ᱠᱟᱱᱟ ᱠᱚ ᱫᱷᱚᱨᱚᱢ ᱫᱚ ᱥᱟᱹᱨᱤ, ᱠᱟᱹᱢᱤ ᱠᱟᱱᱟ ᱠᱚ ᱰᱷᱩᱢᱵᱟᱹ ᱰᱷᱩᱢᱵᱟᱹ ᱮᱲᱮ, ᱡᱟᱦᱟᱸ ᱫᱤᱥᱚᱢ ᱦᱚᱲ ᱠᱚ ᱵᱷᱮᱣᱱᱟ ᱠᱟᱛᱮ ᱠᱚ ᱫᱚᱦᱚ ᱟᱠᱟᱫ ᱠᱚᱣᱟ᱾ ᱥᱟᱹᱨᱤ ᱥᱟᱹᱨᱤ ᱜᱮ ᱡᱟᱦᱮᱨ ᱨᱮᱫᱚ ᱪᱤᱞᱤ ᱠᱚᱢ ᱵᱚᱸᱜᱟ ᱟᱫᱮᱭᱟ? ᱢᱟᱨᱟᱝ ᱵᱩᱨᱩᱢ ᱵᱚᱸᱜᱟ ᱟᱫᱮᱭᱟ, ᱡᱟᱦᱮᱨ ᱟᱭᱳᱢ ᱵᱚᱸᱜᱟ ᱟᱫᱮᱭᱟ, ᱢᱚᱬᱮ ᱠᱚ ᱛᱩᱨᱩᱭ ᱠᱚᱦᱚᱸᱢ ᱵᱚᱸᱜᱟ ᱟᱫᱮᱭᱟ᱾ ᱟᱨ ᱡᱟᱦᱟᱸ ᱛᱤᱨᱮᱢ ᱵᱟᱯᱞᱟᱜᱼᱟ, ᱟᱫᱚ ᱩᱱ ᱡᱚᱦᱚᱜ ᱫᱚ ᱪᱤᱞᱤᱢ ᱦᱚᱦᱚᱣᱟᱭ ᱠᱟᱱᱟ? ᱦᱚᱨᱤ ᱵᱚᱞ ᱦᱚᱨᱤᱢ ᱦᱚᱦᱚᱣᱟᱭ ᱠᱟᱱᱟ᱾ ᱟᱨ ᱚᱠᱚᱭ? ᱩᱱᱠᱩ ᱫᱷᱚᱨᱚᱢ ᱜᱩᱨᱩ ᱜᱮ, ᱥᱟᱹᱨᱤ ᱫᱷᱚᱨᱚᱢ ᱜᱩᱨᱩ ᱵᱟᱵᱟ ᱜᱮ ᱢᱮᱢᱮᱱ ᱠᱟᱱᱟ, ᱩᱱᱤ ᱫᱚ ᱦᱚᱨᱤ ᱵᱚᱞ ᱦᱚᱨᱤ ᱢᱮᱢᱮᱱ ᱠᱟᱱᱟ᱾ ᱟᱵᱚ ᱠᱤ ᱦᱚᱨᱤ ᱵᱚᱸᱜᱟ ᱦᱚᱲ ᱠᱟᱱᱟ ᱵᱚ? ᱟᱫᱚ ᱪᱮᱫᱟᱜ ᱦᱚᱨᱤ ᱵᱚᱞ ᱦᱚᱨᱤᱢ ᱞᱟᱹᱭᱮᱜᱼᱟ? ᱟᱫᱚᱭ ᱢᱮᱱᱮᱜᱼᱟ ᱪᱮᱫ? ᱵᱟᱝᱟ, ᱩᱱᱤ ᱡᱟᱦᱟᱸᱭ ᱴᱷᱟᱹᱠᱩᱨ, ᱩᱱᱤᱭᱟᱜ ᱮᱸᱜᱟ ᱠᱟᱹᱴᱩᱵ ᱛᱮ ᱱᱚᱣᱟ ᱫᱷᱟᱹᱨᱛᱤ ᱯᱩᱨᱟᱹ ᱦᱩᱨ ᱦᱩᱨᱮ ᱟᱹᱪᱩᱨᱮᱜᱼᱟ, ᱚᱱᱟᱛᱮ ᱩᱱᱤ ᱫᱚ ᱦᱚᱨᱤ᱾ ᱟᱫᱚ ᱩᱱᱤ ᱴᱷᱟᱹᱠᱩᱨ ᱫᱚ ᱦᱚᱲ ᱠᱟᱱᱟᱭ, ᱩᱱᱤᱭᱟᱜ ᱴᱷᱟᱹᱠᱩᱨᱟᱜ ᱫᱚ ᱛᱤ ᱡᱟᱸᱜᱟ ᱢᱮᱱᱟᱜᱼᱟ, ᱠᱟᱹᱴᱩᱵ ᱢᱮᱱᱟᱜᱼᱟ, ᱚᱱᱟ ᱠᱟᱹᱴᱩᱵ ᱛᱮ ᱩᱱᱟᱹᱜ ᱢᱟᱨᱟᱝ ᱫᱷᱟᱹᱨᱛᱤ ᱯᱩᱨᱤ ᱦᱩᱨ ᱦᱩᱨᱮ ᱟᱹᱪᱩᱨᱮᱫ ᱛᱮ ᱦᱚᱨᱤ᱾ ᱱᱚᱝᱠᱟᱱ ᱮᱲᱮ ᱠᱟᱛᱷᱟ ᱨᱚᱲ ᱠᱟᱛᱮ ᱦᱚᱲ ᱠᱚ ᱵᱷᱩᱞᱟᱹᱣ ᱪᱟᱵᱟ ᱟᱠᱟᱫ ᱠᱚᱣᱟ, ᱯᱩᱨᱟᱹ ᱠᱚ ᱵᱷᱮᱣᱱᱟ ᱪᱟᱵᱟ ᱟᱠᱟᱫ ᱠᱚᱣᱟ᱾ ᱛᱮᱦᱮᱧ ᱥᱟᱱᱛᱟᱲ ᱥᱟᱱᱛᱟᱲ ᱵᱷᱤᱛᱨᱤ ᱨᱮ ᱯᱩᱨᱟᱹ ᱠᱚ ᱵᱷᱮᱣᱱᱟ ᱪᱟᱵᱟ ᱟᱠᱟᱫ ᱠᱚᱣᱟ᱾ ᱟᱨᱦᱚᱸ ᱢᱤᱫᱴᱟᱝ ᱚᱱᱠᱟ ᱜᱮ ᱩᱱᱤ ᱫᱷᱚᱨᱚᱢ, ᱪᱤᱞᱤ ᱞᱟᱹᱭᱚᱜᱼᱟᱭ, ᱜᱚᱵᱮᱥᱚᱠᱚᱭ ᱞᱟᱹᱭᱚᱜᱼᱟ᱾ ᱟᱫᱚ ᱚᱱᱮ ᱫᱤᱞᱞᱤ ᱠᱚ ᱪᱟᱞᱟᱣ ᱞᱮᱱᱟ ᱫᱷᱚᱨᱚᱢ ᱠᱚ ᱠᱚᱭ, ᱫᱷᱚᱨᱚᱢ ᱡᱩᱲᱩ ᱠᱚ ᱠᱚᱭ, ᱡᱮᱛᱮ ᱵᱮᱲᱮ ᱠᱚ ᱨᱩᱣᱟᱹᱲ ᱮᱱᱟ, ᱪᱮᱫ ᱠᱚᱪᱚ ᱮᱱᱛᱮᱫ ᱵᱟᱠᱚ ᱥᱟᱴᱟᱣ ᱞᱮᱱ, ᱛᱟᱭᱚᱢ ᱫᱚ ᱨᱩᱣᱟᱹᱲ ᱛᱩᱞᱩᱡ ᱛᱮᱜᱮ ᱨᱩᱦᱤᱫ ᱟᱹᱜᱩᱭᱮᱜᱼᱟ᱾ ᱦᱮᱸ, ᱚᱢᱠᱮ ᱜᱚᱢᱠᱮ ᱮᱸᱜᱟᱛᱮ ᱱᱚᱝᱠᱟᱭ ᱠᱟᱹᱢᱤ ᱠᱮᱜᱼᱟ, ᱚᱱᱟ ᱯᱟᱹᱪᱷᱞᱟᱹ ᱥᱮᱫ ᱱᱟᱦᱟᱜ ᱤᱧ ᱛᱷᱤᱭᱟᱹᱭᱮᱭᱟ᱾ ᱱᱚᱜᱼᱚᱭ ᱡᱟᱦᱟᱸᱭ ᱢᱮᱱ ᱠᱮᱫ ᱫᱚ, ᱱᱚᱣᱟ ᱦᱚᱸᱛᱚ ᱥᱟᱹᱨᱤ ᱥᱟᱹᱨᱤ ᱜᱮ ᱢᱮᱱ ᱟᱠᱟᱫᱼᱟᱭ᱾ ᱥᱟᱹᱨᱤ ᱥᱟᱹᱨᱤ ᱜᱮ ᱢᱮᱱ ᱟᱠᱟᱫᱼᱟᱭ ᱪᱮ ᱵᱟᱝᱟ? ᱤᱠᱷᱟᱹᱱ ᱩᱱᱤ ᱛᱷᱤᱭᱟᱹ ᱠᱮᱫᱮᱭᱟ ᱠᱤ? ᱵᱟᱭ ᱛᱷᱤᱭᱟᱹ ᱟᱠᱟᱫᱮᱭᱟ, ᱮᱱᱠᱷᱟᱱ ᱮᱲᱮ ᱜᱮ ᱢᱮᱱ ᱠᱮᱜᱼᱟᱭ ᱪᱮ ᱠᱟᱹᱢᱤ ᱠᱮᱜᱼᱟᱭ ᱪᱮ ᱵᱟᱝ? ᱟᱨ ᱡᱩᱫᱤ ᱦᱚᱸᱭ ᱛᱷᱤᱭᱟᱹ ᱟᱠᱟᱫᱮᱭᱟ, ᱚᱱᱟ ᱛᱷᱤᱭᱟᱹ ᱫᱚ ᱵᱟᱹᱲᱤᱡ ᱠᱟᱹᱢᱤ ᱠᱟᱱᱟ ᱪᱮ ᱵᱮᱥ ᱠᱟᱹᱢᱤ ᱠᱟᱱᱟ? ᱵᱟᱹᱲᱤᱡ ᱠᱟᱹᱢᱤ ᱠᱟᱱᱟ᱾ ᱮᱱᱠᱷᱟᱱ ᱱᱚᱜᱼᱚ ᱱᱚᱝᱠᱟᱱ ᱥᱟᱹᱨᱤ ᱫᱷᱚᱨᱚᱢ ᱧᱩᱛᱩᱢ ᱠᱟᱛᱮ ᱦᱚᱲ ᱮᱲᱮ ᱮᱲᱮ ᱛᱮᱠᱚ ᱜᱩᱲ ᱜᱩᱲᱟᱹᱣ ᱪᱟᱵᱟ ᱠᱮᱫ ᱠᱚᱣᱟ᱾ ᱩᱱᱠᱩ ᱜᱩᱨᱩ ᱠᱚᱫᱚ ᱟᱨᱦᱚᱸ ᱵᱤᱥᱛᱤ ᱠᱚ ᱡᱩᱴᱤᱡ ᱟᱠᱟᱫ ᱠᱚᱣᱟ᱾ ᱟᱵᱚ ᱫᱚ ᱛᱤᱱᱟᱹᱜ ᱟᱠᱚ ᱵᱚᱸᱜᱟ ᱫᱚ? ᱯᱮᱭᱟᱜ ᱜᱮᱭᱟ ᱠᱚ᱾ ᱟᱵᱚ ᱥᱟᱨᱱᱟ ᱫᱷᱚᱨᱚᱢ ᱨᱮᱱ ᱵᱚᱸᱜᱟ ᱫᱚᱠᱚ ᱯᱮᱭᱟᱜ ᱜᱮᱭᱟ, ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ᱾ ᱵᱩᱡᱷᱟᱹᱣ ᱠᱮᱜᱼᱟ ᱯᱮ? ᱯᱮᱭᱟᱜ ᱜᱮᱭᱟ ᱠᱚ᱾ ᱟᱨ ᱡᱟᱦᱟᱱᱟᱜ ᱥᱤᱢᱟᱹ ᱥᱟᱲᱮ ᱵᱚ ᱨᱟᱠᱟᱵ ᱟᱠᱟᱫ ᱠᱚᱣᱟ, ᱤᱱᱟᱹᱜ ᱜᱮᱛᱚ᱾ ᱤᱠᱷᱟᱹᱱ ᱟᱠᱚ ᱫᱚ ᱵᱟᱠᱚ ᱞᱟᱹᱭᱟ ᱚᱱᱟ ᱫᱚ᱾ ᱟᱠᱚ ᱫᱚᱠᱚ ᱢᱮᱱᱟ ᱯᱩᱱᱭᱟᱹ ᱛᱟᱞᱮ ᱠᱚ ᱵᱚᱸᱜᱟ ᱫᱚ᱾ ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱟᱡ ᱨᱤᱱ ᱦᱚᱯᱚᱱ ᱠᱚ, ᱦᱚᱯᱚᱱ ᱮᱨᱟ ᱠᱚ, ᱥᱟᱶᱛᱮ ᱤᱧ ᱥᱟᱶ ᱠᱚ ᱫᱩᱲᱩᱵ ᱟᱠᱟᱱ ᱢᱟᱹᱱ ᱢᱟᱹᱪᱤ ᱨᱮ ᱜᱚᱢᱠᱮ ᱠᱚ, ᱯᱟᱨᱜᱟᱱᱟ ᱠᱚ, ᱜᱷᱟᱴ ᱯᱟᱨᱜᱟᱱᱟ, ᱯᱤᱲ ᱯᱟᱨᱜᱟᱱᱟ, ᱟᱲᱮ ᱴᱚᱞᱟ ᱨᱤᱱ ᱢᱟᱹᱡᱷᱤ ᱢᱟᱯᱟᱹᱡᱷᱤ, ᱥᱟᱶᱛᱟ ᱫᱚᱨᱚᱫᱤᱭᱟᱹ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱡᱤᱣᱤ ᱥᱟᱨᱮᱲ ᱜᱩᱱᱢᱟᱱ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱢᱩᱪᱟᱹᱫ ᱨᱮ ᱱᱟᱦᱟᱜ ᱠᱚ ᱨᱚᱲ ᱦᱚᱪᱚᱧ ᱠᱟᱱᱟ, ᱡᱚᱛᱚ ᱠᱚ ᱨᱚᱲ ᱪᱟᱵᱟ ᱟᱠᱟᱫ ᱫᱚ, ᱱᱟᱦᱟᱜ ᱠᱚᱢ ᱧᱚᱜ ᱤᱧ ᱨᱚᱲᱟ᱾ ᱵᱟᱝᱜᱮ, ᱵᱟᱝᱜᱮ᱾ ᱠᱟᱛᱷᱟ ᱫᱚ ᱦᱩᱭᱩᱜ ᱠᱟᱱᱟ, ᱡᱚᱛᱚ ᱦᱚᱲ ᱜᱮ ᱠᱟᱹᱴᱤᱡ ᱠᱟᱹᱴᱤᱡ ᱩᱯᱨᱩᱢ ᱠᱚ ᱮᱢᱟ᱾ ᱟᱫᱚ ᱤᱧ ᱫᱚ ᱯᱟᱞᱮ ᱯᱮ ᱴᱷᱤᱠᱟᱹ ᱟᱠᱟᱫᱤᱧᱟ, ᱤᱠᱷᱟᱹᱱ ᱤᱧ ᱟᱯᱮ ᱵᱟᱹᱧ ᱴᱷᱤᱠᱟᱹ ᱟᱠᱟᱫ ᱯᱮᱭᱟ᱾ ᱪᱮᱫ ᱤᱧ ᱢᱮᱱ ᱠᱮᱜᱼᱟ? ᱤᱧ ᱫᱚ ᱯᱟᱞᱮ ᱯᱮ ᱴᱷᱤᱠᱟᱹ ᱟᱠᱟᱫᱤᱧ ᱜᱮᱪᱚ, ᱤᱧ ᱵᱟᱹᱧ ᱴᱷᱤᱠᱟᱹ ᱟᱠᱟᱫ ᱯᱮᱭᱟ, ᱚᱱᱟ ᱠᱷᱟᱹᱛᱤᱨ ᱛᱮ ᱛᱮᱦᱮᱧ ᱫᱚ ᱯᱷᱩᱞᱵᱟᱲᱤᱧ ᱦᱮᱡ ᱟᱠᱟᱱᱟ᱾ ᱵᱟᱲᱟᱭ ᱠᱮᱜᱼᱟ ᱛᱚᱯᱮ? ᱢᱟᱱᱮ ᱱᱚᱰᱮ ᱯᱮ ᱫᱩᱲᱩᱵ ᱟᱠᱟᱱᱟ ᱪᱮ ᱤᱧ ᱟᱯᱮ ᱠᱚ ᱥᱟᱞᱟᱜ ᱧᱟᱯᱟᱢ, ᱧᱮᱯᱮᱞ, ᱨᱚᱯᱚᱲ, ᱥᱟᱢᱟᱝ ᱫᱟᱯᱟᱢ ᱜᱟᱯᱟᱞᱢᱟᱨᱟᱜ ᱞᱟᱹᱜᱤᱫ ᱤᱧ ᱢᱤᱫᱴᱮᱱ ᱱᱚᱰᱮᱧ ᱥᱮᱴᱮᱨ ᱟᱠᱟᱱᱟ᱾ ᱪᱮᱫ ᱞᱟᱹᱜᱤᱫ ᱛᱮ? ᱢᱤᱫᱴᱮᱱ ᱡᱟᱹᱛᱤ ᱫᱩᱞᱟᱹᱲᱤᱭᱟᱹ ᱦᱤᱥᱟᱹᱵ ᱛᱮ᱾ ᱧᱩᱛᱩᱢ ᱫᱚ ᱦᱩᱨᱥᱤᱠᱮᱥ ᱢᱩᱨᱢᱩ, ᱟᱹᱛᱩ ᱫᱚ ᱴᱤᱠᱨᱟᱹ, ᱴᱤᱠᱨᱟᱹ ᱢᱟᱹᱡᱷᱤ ᱦᱚᱯᱚᱱ ᱠᱟᱹᱱᱟᱹᱧ᱾ ᱱᱚᱜᱼᱚᱭ ᱱᱟᱦᱟᱜ ᱤᱧᱟᱹᱜ ᱩᱯᱨᱩᱢ ᱫᱚ᱾ ᱟᱨ ᱱᱚᱜᱼᱚᱭ ᱡᱟᱦᱟᱸ ᱤᱧ ᱢᱟᱲᱟᱝ ᱛᱮ ᱡᱟᱦᱟᱸ ᱠᱚ ᱜᱟᱞᱢᱟᱨᱟᱣ ᱠᱮᱫ ᱫᱚ, ᱢᱟᱱᱮ ᱟᱨ ᱫᱚᱦᱲᱟᱧ ᱩᱯᱨᱩᱢ ᱛᱟᱨᱟ ᱠᱟᱯᱮᱭᱟ᱾ ᱢᱟᱱᱮ ᱦᱟᱱᱮ ᱦᱟᱴᱚᱫᱤ ᱠᱷᱚᱱᱟᱜ ᱥᱩᱠᱚ ᱵᱟᱹᱵᱩ ᱛᱟᱹᱠᱤᱱ ᱠᱤᱱ ᱦᱮᱡ ᱟᱠᱟᱱᱟ᱾ ᱚᱱᱟ ᱢᱟᱹᱨᱥᱟᱹᱯᱟᱲ ᱢᱩᱠᱟᱹᱢ ᱠᱷᱚᱱᱟᱜ ᱞᱚᱠᱷᱢᱚᱱ ᱵᱟᱹᱵᱩ ᱛᱟᱹᱠᱤᱱ ᱠᱤᱱ ᱦᱮᱡ ᱟᱠᱟᱱᱟ᱾ ᱱᱚᱰᱮ ᱱᱤᱛᱚᱜ ᱜᱮ ᱜᱩᱢᱤᱫ ᱠᱷᱚᱱᱟᱜ, ᱪᱮᱫ ᱤᱧ ᱢᱮᱱ ᱠᱮᱭᱟ? ᱵᱤᱡᱚᱭ ᱵᱟᱹᱵᱩ ᱛᱟᱹᱠᱤᱱ ᱠᱤᱱ ᱦᱮᱡ ᱟᱠᱟᱱᱟ᱾ ᱦᱟᱱᱮ ᱠᱩᱥᱯᱟᱫᱟ ᱠᱷᱚᱱᱟᱜ ᱱᱩᱠᱤᱱ ᱱᱤᱢᱩ ᱵᱟᱹᱵᱩ ᱛᱟᱹᱠᱤᱱ ᱠᱤᱱ ᱦᱮᱡ ᱟᱠᱟᱱᱟ᱾ ᱱᱚᱜᱼᱚᱭ ᱵᱤᱯᱤᱱ ᱵᱟᱹᱵᱩ ᱛᱟᱹᱠᱤᱱ ᱦᱮᱡ ᱟᱠᱟᱱᱟ ᱠᱟᱹᱥᱤᱵᱮᱲᱟ ᱠᱷᱚᱱ᱾ ᱱᱚᱜᱼᱚ ᱱᱚᱝᱠᱟ ᱟᱭᱢᱟ, ᱦᱟᱹᱱᱤ ᱨᱚᱢᱮᱥ ᱵᱟᱹᱵᱩ ᱛᱟᱹᱠᱤᱱ ᱦᱟᱱᱮ ᱡᱷᱩᱢᱯᱨᱟ ᱠᱷᱚᱱ ᱠᱤᱱ ᱦᱮᱡ ᱟᱠᱟᱱᱟ᱾ ᱱᱩᱜᱼᱩ ᱱᱩᱠᱩ ᱡᱟᱦᱟᱸ ᱱᱚᱜᱼᱚ ᱱᱚᱝᱠᱟ ᱜᱟᱫᱮᱞ ᱠᱚᱨᱮ ᱪᱟᱞᱟᱣ ᱠᱟᱛᱮ ᱠᱚ ᱫᱩᱲᱩᱵ ᱫᱚ, ᱪᱮᱫ ᱫᱩᱲᱩᱵ? ᱱᱚᱣᱟ ᱫᱚ ᱪᱤᱨᱜᱟᱹᱞ ᱫᱩᱯᱲᱩᱵ᱾ ᱟᱫᱚ ᱤᱧ ᱫᱚ ᱩᱱᱠᱩ ᱛᱟᱭᱚᱢ ᱛᱟᱭᱚᱢ ᱛᱤᱧ ᱪᱟᱞᱟᱜᱼᱟ᱾ ᱪᱮᱫ ᱤᱧ ᱢᱮᱱ ᱠᱮᱜᱼᱟ? ᱩᱱᱠᱩ ᱛᱟᱭᱚᱢ ᱛᱟᱭᱚᱢ ᱛᱤᱧ ᱪᱟᱞᱟᱜᱼᱟ᱾ ᱩᱱᱠᱩ ᱢᱤᱫᱴᱮᱡ ᱫᱤᱞ ᱫᱟᱲᱮ, ᱯᱟᱹᱪᱷᱞᱟᱹ ᱥᱮᱫ ᱠᱷᱚᱱ ᱴᱮᱥᱟ ᱫᱟᱲᱮ ᱜᱚᱲᱚ ᱞᱮᱠᱟᱧ ᱮᱢᱟ ᱠᱚᱣᱟ᱾ ᱵᱩᱡᱷᱟᱹᱣ ᱠᱮᱜᱼᱟ ᱯᱮ? ᱟᱫᱚ ᱚᱱᱟᱛᱮ ᱩᱱᱠᱩ ᱡᱮᱛᱮ ᱵᱮᱲᱮ ᱠᱚ ᱨᱚᱲ ᱪᱟᱵᱟᱭᱟ, ᱛᱟᱭᱚᱢ ᱫᱚ ᱤᱧᱟᱹᱜ ᱵᱷᱟᱜᱽ ᱠᱟᱹᱴᱤᱡ ᱯᱟᱲᱟᱣ ᱧᱚᱜᱚᱜᱼᱟ ᱯᱟᱹᱪᱷᱞᱟᱹ ᱥᱮᱫ ᱠᱷᱚᱱᱟᱜ᱾ ᱟᱫᱚ ᱡᱟᱦᱟᱸ ᱜᱮ ᱦᱩᱭ ᱟᱠᱟᱱ, ᱱᱚᱜᱼᱚᱭ ᱡᱮ ᱱᱩᱱᱟᱹᱜ ᱰᱷᱮᱨ ᱱᱚᱣᱟ ᱟᱯᱮ ᱟᱹᱛᱩ ᱨᱮᱢᱟ ᱱᱟᱦᱟᱜ ᱯᱮ ᱞᱟᱹᱭ ᱠᱮᱜᱼᱟ ᱛᱮᱦᱮᱧ ᱜᱮᱠᱚ ᱫᱩᱲᱩᱵ ᱟᱠᱟᱱᱟ᱾ ᱟᱪᱪᱷᱟ, ᱱᱚᱣᱟ ᱢᱟᱲᱟᱝ ᱠᱚᱨᱮ ᱱᱚᱝᱠᱟ ᱠᱚ ᱫᱩᱲᱩᱵᱼᱟ ᱢᱮᱱᱛᱮ ᱯᱮ ᱵᱟᱲᱟᱭᱟ ᱪᱮ ᱵᱟᱝᱟ? ᱵᱟᱝᱟ, ᱱᱚᱣᱟ ᱥᱩᱨ ᱠᱚᱨᱮ ᱚᱠᱟ ᱠᱚᱨᱮ ᱠᱚ ᱫᱩᱲᱩᱵᱼᱟ ᱢᱮᱱᱛᱮ ᱯᱮ ᱟᱸᱡᱚᱢ ᱟᱠᱟᱫ ᱪᱮ ᱵᱟᱝ? ᱠᱚᱲᱟ ᱠᱚᱜᱮ ᱯᱮ ᱵᱟᱲᱟᱭᱟ? ᱚᱱᱟ ᱯᱤᱥᱠᱤᱡ ᱢᱳᱵᱟᱭᱤᱞ ᱠᱚᱨᱮ ᱵᱟᱯᱮ ᱧᱮᱞ ᱵᱟᱲᱟᱭᱮᱫᱼᱟ? ᱱᱩᱠᱩ ᱠᱚᱲᱟ ᱜᱤᱫᱽᱨᱟᱹ ᱫᱚ ᱱᱚᱣᱟ ᱫᱤᱱ ᱜᱮᱠᱚ ᱪᱟᱞᱟᱜᱼᱟ, ᱫᱤᱱ ᱜᱮ᱾ ᱦᱚᱞᱟ ᱦᱚᱸᱠᱚ ᱪᱟᱞᱟᱣᱟ, ᱢᱟᱦᱫᱮᱨ ᱦᱚᱸᱠᱚ ᱪᱟᱞᱟᱣᱟ, ᱚᱞ ᱢᱟᱦᱫᱮᱨ ᱦᱚᱸᱠᱚ ᱪᱟᱞᱟᱣᱟ, ᱫᱤᱱ ᱜᱮᱠᱚ ᱪᱟᱞᱟᱣᱟ᱾ ᱵᱚᱨᱚᱝ ᱤᱧ ᱫᱚ ᱩᱱᱠᱩ ᱥᱟᱞᱟᱜ ᱫᱚ ᱫᱤᱱ ᱫᱚ ᱵᱟᱹᱧ ᱪᱟᱞᱟᱣ ᱫᱟᱲᱮᱭᱟᱜᱼᱟ᱾ ᱟᱫᱚ ᱢᱟ, ᱩᱱᱟᱹᱜ ᱡᱳᱨ ᱡᱟᱹᱛᱤ ᱥᱟᱶᱛᱟ ᱞᱟᱹᱜᱤᱫ ᱠᱚ ᱪᱷᱩᱴᱟᱹᱣ ᱟᱠᱟᱱᱟ, ᱤᱧ ᱢᱮᱛᱟ ᱯᱮᱭᱟ, ᱢᱟ ᱟᱠᱚ ᱞᱟᱹᱜᱤᱫ ᱛᱮ ᱡᱳᱨᱫᱟᱨ ᱛᱟᱹᱲᱤ, ᱢᱟᱱᱮ ᱛᱷᱟᱭᱚ ᱯᱟᱛᱟᱯᱟᱛᱤ᱾ ᱩᱱᱠᱩ ᱫᱚ ᱫᱟᱜ ᱛᱮᱛᱟᱝ ᱫᱟᱠᱟ ᱨᱮᱸᱜᱮᱡ ᱦᱤᱲᱤᱧ ᱠᱟᱛᱮ ᱱᱚᱜᱼᱚᱭ ᱴᱚᱞᱟ ᱴᱚᱞᱟ ᱠᱚ ᱫᱟᱬᱟᱱ ᱠᱟᱱᱟ ᱟᱨ ᱥᱮᱛᱟᱜ ᱠᱷᱚᱱ ᱟᱹᱭᱩᱵ ᱠᱚ ᱫᱩᱲᱩᱵ ᱠᱟᱱᱟ᱾ ᱱᱚᱣᱟ ᱯᱮ ᱯᱟᱹᱛᱭᱟᱹᱜ ᱠᱟᱱᱟ ᱪᱮ ᱵᱟᱝᱟ? ᱦᱚᱞᱟ ᱜᱮᱠᱚ ᱞᱟᱹᱭᱮᱜᱼᱟ, ᱨᱩᱴᱟᱹ ᱨᱮᱠᱚ ᱫᱩᱲᱩᱵ ᱞᱮᱱᱟ, ᱢᱟᱦᱫᱮᱨ ᱠᱚ ᱫᱩᱲᱩᱵ ᱞᱮᱱᱟ, ᱢᱚᱱᱦᱚᱨ ᱨᱮ, ᱦᱟᱱᱮ ᱠᱩᱥᱯᱟᱫᱟ ᱮᱢᱟᱱ ᱠᱚᱨᱮ ᱠᱚ ᱫᱩᱲᱩᱵ ᱞᱮᱱᱟ, ᱚᱱᱟ ᱢᱟᱲᱟᱝ ᱨᱮ ᱦᱟᱱᱮ ᱱᱩᱣᱟᱹᱜᱟᱸ ᱨᱮᱠᱚ ᱫᱩᱲᱩᱵ ᱞᱮᱱᱟ, ᱴᱤᱠᱨᱟᱹ ᱨᱮᱠᱚ ᱫᱩᱲᱩᱵ ᱞᱮᱱᱟ, ᱢᱮᱞᱟ ᱨᱮᱠᱚ ᱫᱩᱲᱩᱵ ᱞᱮᱱᱟ, ᱦᱚᱞᱟ ᱤᱧ ᱠᱤᱧᱡᱷᱤᱨ ᱜᱟᱲ ᱨᱤᱧ ᱫᱩᱲᱩᱵ ᱞᱮᱱᱟ᱾ ᱢᱟᱱᱮ ᱱᱚᱜᱼᱚ ᱱᱚᱝᱠᱟ ᱫᱤᱱᱟᱹᱢ ᱜᱮ ᱫᱩᱲᱩᱵ ᱪᱟᱹᱞᱩ ᱟᱠᱟᱱᱟ᱾ ᱪᱮᱫ ᱵᱟᱠᱷᱨᱟ? ᱢᱟᱱᱮ ᱱᱩᱠᱩ ᱥᱟᱱᱛᱟᱲ ᱡᱟᱹᱛᱤ ᱪᱮᱸᱜᱷᱟ ᱪᱮᱛᱱᱟ ᱪᱤᱨᱜᱟᱹᱞ ᱠᱚ ᱞᱟᱹᱜᱤᱫ ᱛᱮ᱾ ᱟᱨ ᱱᱤᱛᱚᱜ ᱜᱮ ᱱᱩᱠᱤᱱ ᱵᱤᱡᱚᱭ ᱵᱟᱹᱵᱩ ᱛᱟᱹᱠᱤᱱ ᱪᱮᱫ ᱠᱤᱱ ᱢᱮᱱ ᱠᱮᱜᱼᱟ? ᱫᱩᱲᱩᱵ ᱠᱟᱛᱮ ᱟᱸᱡᱚᱢ ᱠᱟᱛᱮ ᱪᱤᱨᱜᱟᱹᱞᱚᱜ ᱛᱮᱫᱚ ᱵᱟᱝ ᱜᱟᱱᱚᱜᱼᱟ, ᱠᱟᱹᱢᱤ ᱨᱮ ᱞᱟᱜᱟᱜ ᱦᱩᱭᱩᱜᱼᱟ᱾ ᱡᱟᱦᱟᱸ ᱞᱮᱠᱟ ᱱᱩᱠᱩ ᱫᱤᱱ ᱦᱤᱞᱳᱜ ᱠᱚ ᱪᱷᱩᱴᱟᱹᱣ ᱟᱠᱟᱱᱟ, ᱚᱱᱠᱟ ᱟᱵᱚ ᱦᱚᱸ ᱥᱚᱢᱚᱭ ᱨᱮ ᱥᱚᱢᱚᱭ ᱨᱮ, ᱫᱤᱱ ᱫᱚ ᱵᱟᱝᱟ, ᱟᱵᱚ ᱫᱚ ᱥᱚᱢᱚᱭ ᱨᱮ ᱥᱚᱢᱚᱭ ᱨᱮ ᱪᱷᱩᱴᱟᱹᱜ ᱛᱮ ᱦᱩᱭᱩᱜᱼᱟ᱾ ᱟᱨ ᱡᱩᱫᱤ ᱵᱟᱵᱚ ᱪᱷᱩᱴᱟᱹᱜᱼᱟ, ᱮᱱᱠᱷᱟᱱ ᱫᱚ ᱱᱚᱣᱟ ᱪᱮᱸᱜᱷᱟ ᱪᱤᱨᱜᱟᱹᱞ ᱠᱟᱛᱮ ᱦᱚᱸ ᱡᱮ ᱚᱱᱟ ᱡᱟᱦᱟᱸ ᱡᱟᱦᱟᱸ ᱠᱟᱛᱷᱟ ᱠᱚ ᱢᱮᱱᱮᱫ ᱫᱚ, ᱚᱱᱟ ᱡᱩᱫᱤ ᱠᱟᱹᱢᱤ ᱨᱮ ᱵᱟᱵᱚ ᱞᱟᱜᱟᱣᱟ, ᱮᱱᱠᱷᱟᱱ ᱫᱚ ᱯᱟᱞᱮ ᱩᱱᱟᱹᱜ ᱡᱩᱛ ᱫᱚ ᱵᱟᱝ ᱢᱚᱱᱮᱜᱼᱟ᱾ ᱪᱮᱫ ᱤᱧ ᱢᱮᱱ ᱠᱮᱭᱟ? ᱪᱮᱸᱜᱷᱟ ᱪᱤᱨᱜᱟᱹᱞ ᱠᱟᱛᱮ ᱦᱚᱸ ᱡᱩᱫᱤ ᱠᱟᱹᱢᱤ ᱨᱮ ᱵᱟᱢ ᱞᱟᱜᱟᱜᱼᱟ, ᱮᱱᱠᱷᱟᱱ ᱫᱚ ᱡᱩᱛ ᱫᱚ ᱵᱟᱭ ᱦᱩᱭᱩᱜᱼᱟ᱾ ᱤᱧᱟᱹᱜ ᱢᱮᱱ, ᱢᱤᱫᱴᱮᱡ ᱜᱤᱫᱽᱨᱟᱹ ᱡᱩᱫᱤ, ᱟᱵᱚ ᱪᱮᱫ ᱵᱚ ᱢᱮᱱᱮᱜᱼᱟ, ᱚᱞᱚᱜ ᱵᱚ ᱵᱷᱮᱡᱟᱭᱮ ᱠᱟᱱᱟ, ᱡᱩᱫᱤ ᱚᱞᱚᱜ ᱦᱚᱸᱭ ᱵᱟᱝᱟᱜ ᱠᱟᱱᱟ, ᱛᱟᱭᱚᱢ ᱵᱚ ᱢᱮᱛᱟᱭ ᱠᱟᱱᱟ, "ᱦᱟᱱᱮ ᱜᱩᱯᱤ ᱪᱟᱞᱟᱜ ᱢᱮ", ᱜᱩᱯᱤ ᱦᱚᱸᱭ ᱵᱟᱝᱟᱜ ᱠᱟᱱᱟ, "ᱦᱟᱱᱟ ᱠᱟᱹᱢᱤ ᱪᱟᱞᱟᱜ ᱢᱮ", ᱠᱟᱹᱢᱤ ᱦᱚᱸᱭ ᱵᱟᱝᱟᱜ ᱠᱟᱱᱟ, ᱮᱱᱠᱷᱟᱱ ᱪᱮᱫ ᱵᱚ ᱢᱮᱛᱟᱭ ᱠᱟᱱᱟ ᱯᱮ ᱵᱟᱲᱟᱭᱟ? ᱮᱸᱜᱟᱛᱮ ᱱᱩᱭ ᱜᱤᱫᱽᱨᱟᱹ ᱡᱟᱱᱟᱢ ᱜᱤᱧ ᱡᱟᱱᱟᱢ ᱠᱟᱫᱮᱭᱟ, ᱯᱩᱨᱟᱹ ᱡᱟᱱᱟᱢ ᱵᱮᱨᱛᱷᱟᱧ ᱡᱟᱱᱟᱢ ᱠᱟᱫᱮᱭᱟ, ᱚᱱᱠᱟᱭ ᱢᱮᱱᱟ ᱪᱮ ᱵᱟᱝᱟ? ᱚᱱᱠᱟ ᱵᱚ ᱢᱮᱱᱮᱜᱼᱟ᱾ ᱴᱷᱤᱠ ᱚᱱᱠᱟ ᱜᱮ ᱱᱚᱣᱟ ᱥᱟᱱᱛᱟᱲ ᱡᱟᱹᱛᱤ ᱨᱮ ᱟᱵᱚ ᱡᱟᱱᱟᱢ ᱠᱟᱛᱮ ᱦᱚᱸ ᱥᱟᱱᱛᱟᱲ ᱡᱟᱹᱛᱤ ᱞᱟᱹᱜᱤᱫ ᱛᱮ ᱢᱤᱫ ᱫᱤᱱ ᱵᱟᱵᱚ ᱩᱭᱦᱟᱹᱨᱟ ᱪᱮ ᱵᱟᱵᱚ ᱠᱟᱹᱢᱤᱭᱟ, ᱮᱱᱠᱷᱟᱱ ᱫᱚ ᱟᱵᱚ ᱦᱚᱸ ᱢᱤᱫ ᱫᱤᱱ ᱱᱚᱣᱟ ᱥᱚᱢᱟᱡᱽ ᱮ ᱢᱮᱛᱟ ᱵᱚᱱᱟ, ᱱᱩᱠᱩ ᱥᱟᱱᱛᱟᱲ ᱡᱟᱱᱟᱢ ᱵᱮᱨᱛᱷᱟ ᱠᱚ ᱡᱟᱱᱟᱢ ᱞᱮᱱᱟ ᱢᱮᱱᱛᱮ ᱢᱮᱱᱟᱭ᱾ ᱵᱟᱲᱟᱭᱮᱜᱼᱟ ᱛᱚᱯᱮ? ᱛᱮᱬᱩ ᱱᱚᱜᱼᱚᱭ ᱥᱟᱱᱛᱟᱲ ᱟᱲᱟᱝ ᱠᱷᱚᱱᱟᱜ ᱤᱧ ᱮᱦᱚᱵᱟ᱾ ᱥᱟᱱᱛᱟᱲ ᱚᱠᱚᱭ ᱠᱚ ᱢᱮᱛᱟ ᱠᱚᱣᱟ? ᱥᱟᱱᱛᱟᱲ ᱫᱚ ᱥᱟᱶ ᱥᱟᱶ ᱛᱮᱠᱚ ᱛᱟᱦᱮᱱᱟ, ᱥᱟᱶ ᱥᱟᱶ ᱛᱮᱠᱚ ᱠᱟᱹᱢᱤᱭᱟ, ᱥᱟᱶ ᱥᱟᱶ ᱛᱮᱠᱚ ᱮᱱᱮᱡᱼᱟ, ᱥᱟᱶ ᱥᱟᱶ ᱛᱮᱠᱚ ᱫᱩᱲᱩᱵᱼᱟ᱾ ᱪᱮᱫ ᱤᱧ ᱢᱮᱱ ᱠᱮᱭᱟ? ᱥᱟᱶ ᱥᱟᱶ ᱛᱮᱠᱚ ᱠᱟᱹᱢᱤᱭᱟ, ᱥᱟᱶ ᱥᱟᱶ ᱛᱮᱠᱚ ᱮᱱᱮᱡᱼᱟ, ᱥᱟᱶ ᱥᱟᱶ ᱛᱮᱠᱚ ᱛᱟᱦᱮᱱᱟ᱾ ᱩᱱᱠᱩ ᱫᱚᱠᱚ ᱢᱮᱛᱟ ᱠᱚᱣᱟ ᱥᱟᱱᱛᱟᱲ᱾ ᱤᱠᱷᱟᱹᱱ ᱚᱠᱟ ᱨᱮᱪᱚ ᱱᱚᱣᱟ ᱵᱮᱵᱚᱥᱛᱷᱟ ᱢᱤᱫ ᱫᱷᱟᱣ ᱱᱚᱝᱠᱟᱱ ᱚᱵᱚᱥᱛᱷᱟ ᱛᱮ ᱦᱮᱡ ᱞᱮᱱᱟ, ᱠᱟᱹᱢᱤ ᱡᱚᱦᱚᱜ ᱫᱚ ᱥᱟᱶ ᱥᱟᱶ ᱛᱮᱜᱮ ᱠᱚ ᱠᱟᱹᱢᱤᱭᱟ, ᱤᱠᱷᱟᱹᱱ ᱫᱩᱲᱩᱵ ᱡᱚᱦᱚᱜ ᱫᱚ ᱥᱟᱶ ᱥᱟᱶ ᱛᱮᱫᱚ ᱵᱟᱠᱚ ᱫᱩᱲᱩᱵᱼᱟ᱾ ᱪᱮᱠᱟᱛᱮ ᱮᱱᱟᱝ ᱨᱮᱜᱮ ᱟᱭᱳ ᱦᱚᱲ ᱛᱮᱠᱚ ᱠᱚ ᱢᱮᱱᱮᱜᱼᱟ ᱡᱮ, "ᱵᱟᱝᱟ, ᱟᱞᱮ ᱫᱚ ᱱᱚᱝᱠᱟᱱ ᱫᱩᱲᱩᱵ ᱫᱚ ᱛᱤᱥ ᱦᱚᱸ ᱠᱚᱲᱟ ᱠᱩᱲᱤ ᱟᱱᱛᱮ ᱫᱚ ᱵᱟᱞᱮ ᱫᱩᱲᱩᱵ ᱟᱠᱟᱱᱟ, ᱵᱟᱠᱚ ᱫᱩᱲᱩᱵ ᱟᱠᱟᱱᱟ᱾" ᱱᱚᱜᱼᱚ ᱱᱚᱰᱮ ᱜᱮ ᱵᱩᱡᱷᱟᱹᱜ ᱠᱟᱱᱟ ᱡᱮ ᱚᱠᱟ ᱨᱮ ᱪᱚᱝ ᱚᱠᱟᱨᱮ ᱱᱚᱣᱟ ᱥᱟᱶᱛᱟ ᱠᱟᱹᱴᱤᱡ ᱱᱩᱠᱩᱭ ᱰᱷᱤᱞᱟᱹᱣ ᱟᱠᱟᱫ ᱠᱚᱣᱟ᱾ ᱠᱟᱹᱢᱤ ᱡᱚᱦᱚᱜ ᱫᱚᱭ ᱜᱚᱲᱚ ᱦᱚᱪᱚ ᱟᱠᱟᱫ ᱠᱚᱣᱟ᱾ ᱪᱮᱫ ᱡᱚᱦᱚᱜ? ᱡᱟᱦᱟᱸ ᱛᱤᱱᱨᱮ ᱪᱷᱩᱛ ᱦᱩᱭᱩᱜᱼᱟ, ᱩᱱ ᱡᱚᱦᱚᱜ ᱩᱱᱤ ᱥᱟᱥᱟᱝ ᱠᱚᱴᱮᱡᱤᱡ ᱵᱩᱰᱷᱤ ᱫᱚᱨᱠᱟᱨᱚᱜᱼᱟ, ᱦᱚᱭᱚ ᱦᱟᱲᱟᱢ ᱦᱚᱸᱭ ᱫᱚᱨᱠᱟᱨᱚᱜᱼᱟ, ᱢᱟᱱᱮ ᱵᱟᱨ ᱦᱚᱲ ᱥᱟᱶ ᱥᱟᱶᱛᱮ᱾ ᱡᱟᱦᱟᱸ ᱛᱤᱱᱨᱮ ᱵᱟᱯᱞᱟ ᱦᱩᱭᱩᱜᱼᱟ, ᱛᱤᱛᱨᱤ ᱠᱩᱲᱤ ᱦᱚᱸᱠᱚ ᱫᱚᱨᱠᱟᱨᱚᱜᱼᱟ᱾ ᱡᱟᱦᱟᱸ ᱛᱤᱱᱨᱮ ᱚᱲᱟᱜ ᱫᱟᱞᱚᱵ ᱦᱩᱭᱩᱜᱼᱟ, ᱚᱱᱟ ᱡᱟᱦᱮᱨ ᱠᱚᱨᱮ ᱠᱚᱲᱟ ᱜᱤᱫᱽᱨᱟᱹ ᱦᱚᱸᱠᱚ ᱫᱚᱨᱠᱟᱨᱚᱜᱼᱟ᱾ ᱤᱠᱷᱟᱹᱱ ᱡᱟᱦᱟᱸ ᱛᱤᱱᱨᱮ ᱱᱚᱝᱠᱟ ᱫᱩᱲᱩᱵ ᱦᱩᱭᱩᱜᱼᱟ, ᱟᱫᱚ ᱩᱱ ᱡᱚᱦᱚᱜ ᱫᱚᱭ ᱢᱮᱛᱟ ᱠᱚᱣᱟ, "ᱟᱯᱮ ᱫᱚ ᱫᱩᱲᱩᱵ ᱫᱚ ᱵᱟᱯᱮ ᱜᱟᱱᱚᱜᱼᱟ, ᱜᱤᱫᱽᱨᱟᱹ ᱠᱚᱫᱚ ᱫᱩᱲᱩᱵ ᱵᱟᱯᱮ ᱜᱟᱱᱚᱜᱼᱟ, ᱠᱩᱲᱤ ᱠᱚᱫᱚ ᱚᱱᱟ ᱟᱠᱷᱲᱟ ᱨᱮ ᱫᱩᱲᱩᱵ ᱵᱟᱯᱮ ᱜᱟᱱᱚᱜᱼᱟ᱾" ᱮᱱᱠᱷᱟᱱ ᱱᱚᱰᱮ ᱜᱮ ᱵᱩᱡᱷᱟᱹᱣ ᱢᱮ, ᱱᱚᱣᱟ ᱥᱟᱶᱛᱟ ᱯᱟᱞᱮ ᱚᱠᱟ ᱨᱮᱪᱚ ᱚᱠᱟᱨᱮ ᱱᱩᱠᱩᱭ ᱰᱷᱤᱞᱟᱹᱣ ᱧᱚᱜ ᱟᱠᱟᱫ ᱠᱚᱣᱟ᱾ ᱡᱟᱛᱮ ᱠᱟᱹᱢᱤ ᱡᱚᱦᱚᱜ ᱫᱚ ᱩᱱᱤ ᱠᱩᱲᱤ ᱜᱤᱫᱽᱨᱟᱹ ᱜᱮ ᱯᱟᱱᱛᱮ ᱟᱹᱜᱩᱭᱟ, ᱛᱤᱛᱨᱤ ᱠᱩᱲᱤ ᱫᱮᱞᱟ ᱦᱤᱡᱩᱜ ᱢᱮ᱾ ᱦᱮᱸ? ᱟᱨ ᱡᱟᱦᱟᱱᱟᱜ ᱨᱮᱜᱮ ᱱᱟᱦᱟᱜ ᱡᱚᱲ ᱚᱡᱚᱜ ᱠᱚ ᱛᱟᱭ ᱦᱩᱭᱮᱱ, ᱚᱱᱟ ᱞᱩᱜᱽᱲᱤ ᱥᱟᱥᱟᱝ ᱡᱚᱵᱮ ᱛᱟᱭ ᱦᱩᱭᱮᱱ, ᱡᱟᱦᱟᱱᱟᱜ ᱠᱟᱹᱢᱤ ᱨᱮᱜᱮ ᱱᱟᱦᱟᱜ ᱵᱟᱨ ᱦᱚᱲ ᱫᱚ ᱫᱚᱨᱠᱟᱨ ᱠᱟᱱ ᱜᱮᱭᱟ᱾ ᱫᱩᱲᱩᱵ ᱡᱚᱦᱚᱜ ᱫᱚ ᱪᱮᱫᱟᱜ ᱦᱟᱲᱟᱢ ᱵᱩᱰᱷᱤ ᱵᱟᱯᱮ ᱫᱩᱲᱩᱵᱼᱟ? ᱟᱫᱚ ᱛᱮᱦᱮᱧ ᱤᱧ ᱞᱟᱹᱭ ᱦᱚᱴᱚ ᱟᱯᱮ ᱠᱟᱱᱟ, ᱤᱧ ᱱᱩᱠᱩ ᱢᱟ ᱡᱟᱦᱟᱸ ᱠᱚ ᱞᱟᱹᱭ ᱟᱠᱟᱫ ᱱᱟᱦᱟᱜ ᱠᱚ ᱞᱟᱹᱭ ᱦᱚᱴᱚ ᱟᱠᱟᱫ, ᱚᱱᱟ ᱵᱷᱮᱜᱮᱫ ᱮᱴᱟᱜ ᱜᱤᱧ ᱞᱟᱹᱭᱟ ᱤᱧ ᱫᱚ᱾ ᱛᱮᱦᱮᱧ ᱤᱧ ᱞᱟᱹᱭ ᱦᱚᱴᱚ ᱟᱯᱮ, ᱡᱟᱦᱟᱸ ᱛᱤᱥ ᱟᱠᱚ ᱦᱚᱸᱠᱚ ᱫᱩᱲᱩᱵ ᱠᱷᱟᱱ ᱫᱚ ᱟᱯᱮ ᱦᱚᱸ ᱢᱮᱱ ᱯᱮ, "ᱟᱞᱮ ᱪᱮᱫᱟᱜ ᱵᱟᱞᱮ ᱫᱩᱲᱩᱵᱼᱟ? ᱠᱩᱲᱤ ᱜᱤᱫᱽᱨᱟᱹ ᱪᱮᱫᱟᱜ ᱵᱟᱞᱮ ᱫᱩᱲᱩᱵᱼᱟ?" ᱤᱧᱟᱹᱜ ᱢᱮᱱ, ᱡᱟᱦᱟᱸ ᱟᱠᱚ ᱩᱱᱫᱤᱱ ᱠᱚ ᱫᱩᱲᱩᱵ ᱟᱹᱜᱩ ᱟᱠᱟᱱ ᱫᱚ, ᱡᱟᱦᱟᱸ ᱟᱪᱟᱨ ᱵᱤᱪᱟᱹᱨ ᱠᱚ ᱪᱮ ᱵᱚᱸᱜᱟ ᱵᱩᱨᱩ ᱠᱚ, ᱟᱠᱚ ᱚᱱᱟ ᱫᱚᱠᱚ ᱫᱩᱲᱩᱵ ᱦᱚᱪᱚᱣᱟᱱ᱾ ᱤᱠᱷᱟᱹᱱ ᱱᱚᱜᱼᱚᱭ ᱡᱟᱦᱟᱸ ᱥᱟᱶᱛᱟ ᱨᱮᱱᱟᱜ ᱠᱟᱛᱷᱟ ᱠᱚ ᱪᱤᱨᱜᱟᱹᱞ ᱫᱩᱯᱲᱩᱵ ᱠᱚ ᱦᱩᱭᱩᱜᱼᱟ, ᱵᱟ ᱡᱟᱦᱟᱸ ᱨᱮ ᱥᱚᱢᱟᱡᱽ ᱨᱮᱱᱟᱜ ᱞᱟᱦᱟᱱᱛᱤ ᱞᱟᱹᱜᱤᱫ ᱠᱚ ᱤᱭᱟᱹᱜᱼᱟ, ᱵᱟᱠᱷᱟᱱ ᱚᱱᱮ ᱟᱱᱫᱚᱯᱩᱨ ᱮᱱᱟᱝ ᱨᱮᱜᱮ ᱠᱚ ᱢᱮᱱ ᱠᱮᱜᱼᱟ, ᱨᱟᱹᱞᱤ, ᱟᱵᱚ ᱫᱚ ᱱᱚᱣᱟ ᱴᱚᱞᱟ ᱠᱷᱚᱱ ᱫᱚ ᱚᱠᱚᱭ ᱦᱚᱸ ᱵᱟᱵᱚ ᱪᱟᱞᱟᱣ ᱠᱟᱱᱟ᱾ ᱮᱱᱠᱷᱟᱱ ᱫᱚ ᱪᱤᱨᱜᱟᱹᱞ ᱫᱚ ᱵᱟᱹᱱᱩᱜ ᱵᱚᱱᱟ᱾ ᱡᱚᱛᱚ ᱦᱟᱱᱟ ᱢᱚᱱᱳᱦᱚᱨ, ᱠᱩᱥᱯᱟᱫᱟ ᱥᱮᱫ ᱠᱷᱚᱱ ᱦᱟᱱᱟ ᱯᱩᱨᱱᱟᱹᱯᱟᱹᱱᱤ ᱜᱚᱴᱟ ᱰᱷᱚᱸᱜᱟ ᱪᱩᱣᱟᱹ ᱠᱚ ᱦᱮᱡ ᱮᱱᱟ, ᱟᱱᱫᱚᱯᱩᱨ ᱜᱚᱴᱟ ᱠᱚ ᱫᱩᱞ ᱫᱤᱞᱟᱹᱣ ᱠᱮᱜᱼᱟ, ᱤᱠᱷᱟᱹᱱ ᱟᱵᱚ ᱫᱚ ᱵᱟᱵᱚ ᱥᱮᱱ ᱟᱠᱟᱱᱟ᱾ ᱪᱮᱫᱟᱜ? ᱟᱵᱚ ᱴᱷᱮᱱ ᱚᱱᱟ ᱪᱤᱨᱜᱟᱹᱞ ᱵᱟᱹᱱᱩᱜ ᱟᱱᱟ᱾ ᱟᱫᱚ ᱱᱚᱜᱼᱚ ᱱᱚᱝᱠᱟᱱ ᱠᱟᱹᱢᱤ ᱨᱮᱫᱚ, ᱥᱟᱶᱛᱟ ᱨᱮᱱᱟᱜ ᱫᱩᱜ ᱫᱟᱨᱟᱢ ᱠᱟᱹᱢᱤ ᱨᱮᱫᱚ ᱡᱚᱛᱚ ᱠᱩᱲᱤ ᱠᱚᱲᱟ ᱦᱟᱱᱛᱮ ᱵᱚ ᱥᱮᱱᱚᱜᱼᱟ᱾ ᱚᱸᱰᱮ ᱫᱚ ᱟᱞᱚ ᱵᱚ ᱢᱟᱱᱟᱜ ᱢᱟ᱾ ᱪᱮᱫᱟᱜ ᱱᱚᱣᱟ ᱠᱟᱛᱷᱟᱧ ᱢᱮᱱᱮᱜᱼᱟ? ᱡᱟᱦᱟᱸ ᱛᱤᱱ ᱨᱮ ᱢᱤᱫᱴᱮᱱ ᱵᱚᱞ ᱮᱱᱮᱡ ᱦᱩᱭᱩᱜᱼᱟ ᱪᱮ ᱵᱟᱠᱷᱟᱱ ᱯᱟᱛᱟ ᱴᱟᱺᱰᱤ ᱦᱩᱭᱩᱜᱼᱟ ᱱᱚᱣᱟ ᱡᱟᱢᱵᱷᱟᱹᱲᱤ ᱨᱮ, ᱫᱩ ᱱᱟᱦᱟᱜ ᱠᱩᱲᱤ ᱠᱚᱲᱟ ᱵᱚ ᱪᱟᱞᱟᱜᱼᱟ᱾ ᱪᱟᱞᱟᱜ ᱠᱟᱱᱟ ᱪᱮ ᱵᱟᱝ? ᱟᱨ ᱚᱸᱰᱮ ᱪᱟᱞᱟᱜ ᱡᱚᱦᱚᱜ ᱫᱚ, ᱡᱟᱦᱟᱸ ᱛᱤᱱᱟᱹᱜ ᱫᱤᱱ ᱜᱮ 3-4 ᱢᱟᱦᱟ ᱦᱩᱭᱮᱱ, ᱚᱸᱰᱮ ᱪᱟᱞᱟᱜ ᱡᱚᱦᱚᱜ ᱫᱚ ᱱᱩᱠᱩ ᱵᱟᱵᱟ ᱦᱚᱲ ᱦᱚᱸ ᱛᱤᱥ ᱦᱚᱸ ᱵᱟᱠᱚ ᱢᱟᱱᱟ ᱟᱠᱟᱫ ᱠᱚᱣᱟ ᱫᱚ ᱚᱱᱟ ᱯᱟᱛᱟ ᱴᱟᱺᱰᱤ ᱫᱚ ᱟᱞᱚᱢ ᱪᱟᱞᱟᱜᱼᱟ ᱢᱮᱱᱛᱮ, ᱪᱮ ᱵᱟᱠᱷᱟᱱ ᱫᱚ ᱚᱱᱟ ᱵᱚᱞ ᱮᱱᱮᱡ ᱧᱮᱞ ᱫᱚ ᱟᱞᱚᱢ ᱪᱟᱞᱟᱜᱼᱟ᱾ ᱤᱠᱷᱟᱹᱱ ᱫᱩ ᱱᱟᱦᱟᱜ ᱛᱮᱦᱮᱧ ᱢᱤᱫᱴᱮᱱ ᱨᱟᱹᱞᱤ ᱵᱟᱠᱷᱨᱟ ᱱᱚᱣᱟ ᱟᱵᱚᱨᱮᱱ ᱡᱟᱦᱮᱨ ᱵᱚᱸᱜᱟ ᱠᱚ ᱫᱩᱜ ᱫᱟᱨᱟᱢ ᱵᱟᱠᱷᱨᱟ ᱠᱚ ᱡᱩᱫᱤ ᱟᱭᱳ ᱦᱚᱲ ᱠᱚ ᱚᱰᱚᱠᱚᱜᱼᱟ, ᱥᱚᱸᱜᱮ ᱠᱚ ᱢᱟᱱᱟ ᱠᱚᱣᱟ, "ᱚᱸᱰᱮᱢ ᱪᱟᱞᱟᱜᱼᱟ, ᱚᱸᱰᱮ ᱫᱚᱠᱚ ᱫᱟᱞ ᱢᱮᱭᱟ ᱱᱟᱦᱟᱜ, ᱵᱟᱠᱷᱟᱱ ᱚᱠᱟ ᱡᱮᱦᱮᱞ ᱨᱮᱠᱚ ᱠᱷᱟᱹᱲ ᱢᱮᱭᱟ᱾" ᱱᱚᱜᱼᱚ ᱱᱚᱝᱠᱟ ᱯᱟᱹᱪᱷᱞᱟᱹ ᱠᱷᱚᱱ ᱠᱚ ᱵᱚᱛᱚᱨ ᱦᱚᱪᱚ ᱠᱚᱣᱟ᱾ ᱟᱞᱮ ᱜᱮ ᱱᱟᱦᱟᱜ ᱞᱮ ᱪᱟᱞᱟᱜᱼᱟ ᱠᱚ ᱢᱮᱱᱟ᱾ ᱟᱨ ᱟᱠᱚ ᱦᱚᱸ ᱚᱱᱛᱮ ᱫᱚ ᱵᱟᱠᱚ ᱪᱟᱞᱟᱣ ᱠᱚᱜᱼᱟ, ᱚᱱᱟ ᱟᱛᱨᱟ ᱨᱮ ᱚᱠᱟ ᱦᱟᱺᱰᱤ ᱵᱷᱟᱹᱴᱤ ᱥᱮᱫ ᱨᱮ ᱧᱩ ᱵᱟᱲᱟ ᱠᱟᱛᱮ ᱨᱩᱣᱟᱹᱲ ᱮᱱ ᱜᱮ, "ᱵᱟᱝ ᱪᱟᱞᱟᱣ ᱞᱮᱱᱟᱢ?" "ᱦᱚᱸᱧ ᱪᱟᱞᱟᱣ ᱞᱮᱱᱟ᱾" ᱱᱚᱜᱼᱚ ᱱᱚᱝᱠᱟᱱ ᱚᱵᱚᱥᱛᱷᱟ ᱨᱮ ᱢᱮᱱᱟᱜ ᱵᱚᱱᱟ᱾ ᱚᱱᱮ ᱚᱱᱟ ᱠᱷᱟᱹᱛᱤᱨ ᱛᱮᱜᱮ ᱱᱚᱜᱼᱚ ᱱᱟ ᱫᱩᱲᱩᱵ ᱠᱚᱫᱚ ᱪᱤᱨᱜᱟᱹᱞ ᱫᱚ ᱦᱩᱭᱩᱜ ᱠᱟᱱᱟ᱾ ᱟᱨ ᱱᱚᱜᱼᱚᱭ ᱡᱟᱦᱟᱸ ᱵᱚ ᱪᱟᱞᱟᱜ ᱫᱚ ᱯᱟᱛᱟ, ᱱᱚᱜᱼᱚᱭ ᱡᱟᱦᱟᱸ ᱯᱟᱛᱟ ᱠᱚᱵᱚ ᱪᱟᱞᱟᱜ ᱫᱚ ᱵᱟ ᱵᱚᱞ ᱮᱱᱮᱡ ᱠᱚᱵᱚ ᱪᱟᱞᱟᱜ ᱫᱚ, ᱚᱸᱰᱮ ᱫᱚ ᱫᱩ ᱱᱟᱦᱟᱜ ᱵᱟᱠᱷᱟᱱ ᱡᱚᱛᱚ ᱦᱚᱲ ᱜᱮ, ᱤᱧ ᱦᱚᱸ, ᱟᱢ ᱦᱚᱸ, ᱟᱨ ᱡᱟᱦᱟᱸᱭ ᱜᱤᱫᱽᱨᱟᱹ ᱯᱤᱫᱽᱨᱟᱹ ᱦᱚᱸ 100 ᱜᱟᱱ ᱫᱚ ᱫᱤᱱ ᱦᱤᱞᱳᱜ ᱵᱚ ᱠᱷᱚᱨᱪᱚ ᱦᱚᱴᱚ ᱠᱟᱜᱼᱟ᱾ ᱠᱷᱚᱨᱪᱚ ᱦᱚᱴᱚ ᱠᱟᱜᱼᱟ ᱪᱮ ᱵᱟᱝ? ᱤᱠᱷᱟᱹᱱ ᱛᱮᱦᱮᱧ ᱡᱟᱦᱟᱸ ᱯᱮ ᱫᱩᱲᱩᱵ ᱟᱠᱟᱱ ᱫᱚ, ᱢᱟ ᱱᱟᱦᱟᱜ ᱯᱟᱞᱮ ᱚᱠᱚᱭ ᱦᱚᱸ 4 ᱟᱱᱟ ᱜᱟᱱ ᱵᱟᱯᱮ ᱠᱷᱚᱨᱪᱚ ᱵᱤᱰᱟᱹᱣ ᱟᱠᱟᱜᱼᱟ᱾ ᱱᱚᱝᱠᱟ ᱜᱮᱯᱮ ᱫᱩᱲᱩᱵ ᱟᱠᱟᱱᱟ, ᱟᱞᱮ ᱦᱚᱸ ᱱᱚᱝᱠᱟ ᱜᱮᱞᱮ ᱦᱮᱡ ᱟᱠᱟᱱᱟ, ᱞᱮ ᱫᱩᱲᱩᱵ ᱟᱠᱟᱱᱟ, ᱢᱤᱫ ᱯᱩᱭᱥᱟᱹ ᱵᱟᱭ ᱠᱷᱚᱨᱪᱚᱜ ᱠᱟᱱᱟ᱾ ᱛᱮᱦᱮᱧ ᱱᱚᱜᱼᱚᱭ ᱡᱟᱦᱟᱸ ᱱᱩᱱᱟᱹᱜ ᱥᱟᱸᱜᱮ ᱯᱮ ᱫᱩᱲᱩᱵ ᱟᱠᱟᱱ ᱫᱚ, ᱱᱚᱣᱟ ᱧᱮᱞᱛᱮ ᱢᱤᱫᱴᱮᱱ ᱨᱟᱹᱥᱠᱟᱹᱧ ᱵᱩᱡᱷᱟᱹᱣ ᱠᱮᱜᱼᱟ᱾ ᱡᱟᱦᱳ, ᱯᱷᱩᱞᱵᱟᱹᱦᱲᱤ ᱟᱹᱛᱩ ᱨᱮ ᱩᱱᱟᱹᱜ ᱫᱤᱱ ᱵᱟᱠᱚ ᱫᱩᱲᱩᱵ ᱟᱠᱟᱱ ᱨᱮᱦᱚᱸ, ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱱᱩᱱᱟᱹᱜ ᱥᱟᱸᱜᱮ ᱠᱩᱲᱤ ᱠᱚᱲᱟ ᱦᱟᱱᱛᱮ ᱠᱚ ᱫᱩᱲᱩᱵ ᱟᱠᱟᱱᱟ᱾ ᱮᱴᱟᱜ ᱠᱚᱨᱮ ᱡᱟᱦᱟᱸ ᱛᱤᱱ ᱨᱮ ᱵᱟᱠᱚ ᱫᱩᱲᱩᱵᱼᱟ, ᱟᱫᱚ ᱤᱧ ᱫᱚ ᱯᱟᱹᱪᱷᱞᱟᱹ ᱛᱟᱭᱚᱢ ᱛᱤᱧ ᱨᱚᱲᱟ ᱛᱚ, ᱮᱱᱠᱷᱟᱱ ᱫᱚᱢᱮᱧ ᱨᱩᱦᱤᱫ ᱠᱚᱣᱟ᱾ ᱟᱯᱮ ᱴᱚᱞᱟ ᱨᱮ ᱵᱟᱯᱮ ᱫᱩᱲᱩᱵ ᱫᱟᱲᱮᱭᱟᱜᱼᱟ, ᱟᱯᱮ ᱟᱱᱫᱩᱯᱩᱨ ᱪᱟᱞᱟᱣ ᱠᱟᱛᱮ ᱯᱮ ᱨᱮᱞᱤᱭᱟ ᱱᱟᱦᱟᱜ, ᱵᱟᱯᱮ ᱫᱟᱲᱮᱭᱟᱜᱼᱟ ᱟᱯᱮ ᱫᱚ᱾ ᱟᱫᱚ ᱡᱟᱦᱟᱸ ᱠᱟᱱ ᱜᱮ, ᱛᱮᱦᱮᱧ ᱥᱟᱱᱛᱟᱲᱟᱜ ᱠᱟᱛᱷᱟᱧ ᱞᱟᱹᱭᱟᱫ ᱯᱮᱭᱟ᱾ ᱱᱩᱠᱩ ᱫᱷᱚᱨᱚᱢ ᱠᱟᱛᱷᱟ ᱠᱚ ᱞᱟᱹᱭᱮᱜᱼᱟ, ᱵᱟ ᱪᱤᱨᱜᱟᱹᱞ ᱠᱟᱛᱷᱟ ᱦᱚᱸᱠᱚ ᱞᱟᱹᱭᱮᱜᱼᱟ᱾ ᱟᱫᱚ ᱟᱯᱮ ᱞᱟᱹᱭ ᱪᱟᱵᱟ ᱟᱠᱟᱫ ᱠᱷᱟᱱ ᱠᱚ, ᱱᱤᱛᱚᱜ ᱫᱚ ᱤᱧᱟᱹᱜ ᱜᱮ ᱠᱩᱠᱞᱤ ᱛᱟᱦᱮᱱᱟ, ᱢᱟᱱᱮ ᱟᱯᱮ ᱪᱮᱫ ᱠᱚᱯᱮ ᱪᱮᱫ ᱮᱱᱟ? ᱫᱷᱚᱨᱚᱢ ᱢᱮᱱᱠᱷᱟᱱ ᱪᱮᱫ ᱯᱮ ᱵᱩᱡᱷᱟᱹᱣ ᱮᱱᱟ? ᱫᱷᱚᱨᱚᱢ ᱢᱮᱱᱠᱷᱟᱱ ᱟᱯᱮ ᱫᱚ ᱥᱟᱨᱱᱟ ᱜᱮᱯᱮ ᱵᱩᱡᱷᱟᱹᱣᱟ᱾ ᱟᱨᱮ, ᱧᱩᱛᱩᱢ ᱜᱮᱥᱮ ᱯᱮ ᱞᱟᱹᱭᱟᱫ ᱯᱮᱭᱟ ᱠᱚ ᱥᱟᱨᱱᱟ᱾ ᱫᱷᱚᱨᱚᱢ ᱨᱮᱭᱟᱜ ᱢᱟᱱᱮ ᱠᱟᱹᱢᱤ ᱠᱟᱛᱷᱟ ᱦᱚᱸᱠᱚ ᱞᱟᱹᱭ ᱠᱮᱜᱼᱟ᱾ ᱟᱵᱚᱣᱟᱜ ᱫᱚ ᱫᱷᱚᱨᱚᱢ ᱨᱮᱭᱟᱜ ᱠᱟᱹᱢᱤ ᱫᱚ ᱦᱩᱭᱩᱜ ᱠᱟᱱᱟ ᱡᱟᱦᱟᱸ ᱡᱟᱱᱟᱢᱚᱜ ᱠᱷᱚᱱ ᱵᱟᱯᱞᱟ, ᱵᱷᱟᱸᱰᱟᱱ ᱟᱨ ᱵᱚᱸᱜᱟ ᱵᱩᱨᱩ, ᱱᱚᱜᱼᱚᱭ ᱡᱟᱦᱟᱸ ᱫᱩᱲᱩᱵ ᱛᱤᱸᱜᱩᱱ, ᱟᱪᱟᱨ ᱵᱮᱵᱚᱦᱟᱨ, ᱡᱟᱦᱟᱸ ᱡᱚᱦᱟᱨ ᱦᱚᱸ, ᱱᱚᱜᱼᱚ ᱱᱚᱣᱟ ᱦᱚᱸ ᱟᱵᱚᱣᱟᱜ ᱫᱚ ᱫᱷᱚᱨᱚᱢ ᱨᱮᱭᱟᱜ ᱠᱟᱹᱢᱤ ᱠᱟᱱᱟ᱾ ᱵᱩᱡᱷᱟᱹᱣ ᱠᱮᱜᱼᱟ ᱛᱚᱯᱮ? ᱟᱨ ᱤᱧᱟᱹᱜ ᱟᱲᱟᱝ ᱛᱤᱧ ᱞᱟᱹᱭ ᱠᱷᱟᱱ ᱫᱚ, ᱡᱟᱦᱟᱸ ᱵᱮᱥ ᱠᱟᱹᱢᱤ ᱫᱚᱠᱚ ᱢᱮᱛᱟᱜᱼᱟ ᱫᱷᱚᱨᱚᱢ ᱨᱮᱭᱟᱜ ᱠᱟᱹᱢᱤ, ᱟᱨ ᱡᱟᱦᱟᱸ ᱵᱟᱹᱲᱤᱡ ᱠᱟᱹᱢᱤ ᱫᱚᱠᱚ ᱢᱮᱛᱟᱜᱼᱟ ᱯᱟᱯ ᱠᱟᱹᱢᱤ᱾ ᱵᱩᱡᱷᱟᱹᱣ ᱠᱮᱜᱼᱟ ᱯᱮ? ᱫᱷᱚᱨᱚᱢ ᱟᱨ ᱯᱟᱯ ᱪᱮᱫ? ᱡᱟᱦᱟᱸ ᱵᱮᱥ ᱠᱟᱹᱢᱤ ᱫᱚᱠᱚ ᱢᱮᱛᱟᱜᱼᱟ ᱫᱷᱚᱨᱚᱢ ᱠᱟᱹᱢᱤ, ᱟᱨ ᱡᱟᱦᱟᱸ ᱵᱟᱹᱲᱤᱡ ᱠᱟᱹᱢᱤ ᱫᱚᱠᱚ ᱢᱮᱛᱟᱜᱼᱟ ᱯᱟᱯ ᱠᱟᱹᱢᱤ᱾ ᱛᱮᱬᱩ ᱱᱩᱠᱩ ᱡᱮᱛᱮ ᱵᱮᱲᱮ ᱫᱷᱚᱨᱚᱢ ᱨᱮᱭᱟᱜ ᱠᱟᱛᱷᱟ ᱠᱚ ᱪᱟᱨᱪᱟ ᱠᱟᱱᱟ, ᱟᱯᱮ ᱫᱚ ᱵᱮᱥᱟᱜ ᱯᱮ ᱠᱟᱹᱢᱤᱭᱟ ᱪᱮ ᱵᱟᱹᱲᱤᱡᱟᱜ ᱯᱮ ᱠᱟᱹᱢᱤᱭᱟ? ᱞᱟᱹᱭ ᱯᱮ᱾ ᱵᱮᱥᱟᱜ ᱠᱟᱹᱢᱤ ᱯᱮ, ᱵᱟᱹᱲᱤᱡᱟᱜ ᱫᱚ ᱯᱮ ᱟᱞᱚᱜᱼᱟ᱾ ᱟᱯᱮ ᱛᱮ ᱩᱭᱦᱟᱹᱨ ᱯᱮ, ᱚᱠᱟ ᱫᱚ ᱵᱮᱥᱟ, ᱚᱠᱟ ᱫᱚ ᱵᱟᱹᱲᱤᱡᱼᱟ᱾ ᱚᱱᱮ ᱡᱮ ᱯᱟᱛᱟ ᱪᱷᱟᱛᱟ ᱵᱚ ᱪᱟᱞᱟᱜ ᱠᱟᱱ ᱫᱚ, ᱴᱟᱠᱟ ᱯᱩᱭᱥᱟᱹ ᱵᱚ ᱠᱷᱚᱨᱪᱚ ᱦᱚᱴᱚ ᱠᱟᱜ ᱠᱟᱱ ᱫᱚ, ᱚᱱᱟ ᱫᱚ ᱵᱮᱥᱟ ᱪᱮ ᱵᱟᱹᱲᱤᱡᱼᱟ, ᱟᱯᱮ ᱜᱮ ᱞᱟᱹᱭ ᱯᱮ᱾ ᱤᱠᱷᱟᱹᱱ ᱯᱟᱹᱨᱠᱟᱹᱣ ᱟᱠᱟᱱᱟ ᱵᱚ, ᱡᱚᱢ ᱯᱟᱹᱨᱠᱟᱹᱣ ᱟᱠᱟᱱᱟ ᱵᱚ, ᱨᱟᱹᱥᱠᱟᱹ ᱯᱟᱹᱨᱠᱟᱹᱣ ᱟᱠᱟᱱᱟ ᱵᱚ, ᱥᱮᱱᱚᱜ ᱠᱟᱱ ᱜᱮᱭᱟ ᱵᱚ᱾ ᱛᱚ ᱛᱮᱦᱮᱧ ᱚᱱᱟ ᱠᱷᱟᱹᱛᱤᱨ ᱜᱮᱠᱚ ᱞᱟᱹᱞᱟᱹᱭ ᱠᱟᱱᱟ᱾ ᱛᱮᱦᱮᱧ ᱴᱷᱤᱠᱟᱹᱭ ᱯᱮ ᱚᱠᱟ ᱫᱚ ᱵᱮᱥᱟ, ᱚᱠᱟ ᱫᱚ ᱵᱟᱹᱲᱤᱡᱟ᱾ ᱱᱚᱜᱼᱚ ᱱᱚᱰᱮ ᱠᱷᱚᱱ ᱜᱮ ᱟᱯᱮ ᱫᱷᱚᱨᱚᱢ ᱯᱮ ᱴᱷᱤᱠᱟᱹᱭᱟ ᱚᱠᱟ᱾ ᱟᱨ ᱡᱩᱫᱤ ᱵᱟᱹᱲᱤᱡᱟᱜ ᱯᱮ ᱪᱟᱞᱟᱜ ᱠᱟᱱᱟ, ᱮᱱᱠᱷᱟᱱ ᱫᱚ ᱦᱟᱸᱜ ᱫᱷᱚᱨᱚᱢ ᱵᱟᱹᱲᱤᱡ ᱯᱮ ᱠᱟᱹᱢᱤ ᱠᱟᱱᱟ᱾ ᱵᱮᱥᱟᱜ ᱯᱮ ᱠᱟᱹᱢᱤ ᱠᱷᱟᱱ ᱫᱚ ᱫᱷᱚᱨᱚᱢ ᱨᱮᱭᱟᱜ ᱯᱮ ᱠᱟᱹᱢᱤ ᱠᱟᱱᱟ᱾ ᱵᱩᱡᱷᱟᱹᱣ ᱠᱮᱜᱼᱟ ᱯᱮ? ᱟᱨ ᱟᱯᱮ ᱪᱮᱫ ᱠᱚ ᱞᱟᱹᱭᱟᱫ ᱯᱮᱭᱟ? ᱫᱷᱚᱨᱚᱢ ᱫᱚ ᱧᱩᱛᱩᱢ ᱫᱚ ᱥᱟᱨᱱᱟ᱾ ᱡᱚᱛᱚ ᱯᱮ ᱯᱩᱥᱴᱟᱹᱣ ᱜᱮᱭᱟ᱾ ᱱᱤᱛᱚᱜ ᱵᱤᱡᱚᱭ ᱵᱟᱹᱵᱩ ᱛᱟᱹᱠᱤᱱ ᱠᱤᱱ ᱢᱮᱱ ᱞᱮᱫ ᱠᱟᱱᱟ, 800 ᱠᱷᱚᱱ ᱵᱤᱥᱛᱤ ᱟᱹᱫᱤᱵᱟᱹᱥᱤ ᱢᱮᱱᱟᱜ ᱠᱚᱣᱟ, ᱩᱱᱠᱩ ᱡᱚᱛᱚ ᱦᱚᱸᱠᱚ ᱦᱮᱸ ᱥᱩᱠᱟᱹᱨᱚᱜ ᱠᱟᱱ ᱜᱮᱭᱟ ᱡᱮ ᱥᱟᱨᱱᱟ ᱵᱚ ᱚᱞᱟ ᱢᱮᱱᱛᱮ᱾ ᱤᱠᱷᱟᱹᱱ ᱚᱠᱚᱭ ᱠᱚᱠᱚ ᱨᱟᱯᱟᱪᱟᱜ ᱠᱟᱱᱟ ᱯᱮ ᱵᱟᱲᱟᱭᱟ? ᱥᱟᱱᱛᱟᱲ ᱠᱚ ᱨᱟᱯᱟᱪᱟᱜᱼᱟ᱾ ᱪᱮᱫ ᱧᱩᱛᱩᱢ ᱛᱮᱠᱚ ᱨᱟᱯᱟᱪᱟᱜᱼᱟ? ᱫᱷᱚᱨᱚᱢ ᱧᱩᱛᱩᱢ ᱛᱮᱠᱚ ᱨᱟᱯᱟᱪᱟᱜᱼᱟ᱾ ᱪᱮᱫ? ᱚᱠᱚᱭ ᱫᱚᱭ ᱢᱮᱱᱟ ᱥᱟᱹᱨᱤ, ᱚᱠᱚᱭ ᱫᱚᱭ ᱢᱮᱱᱟ ᱵᱤᱫᱤᱱ, ᱚᱠᱚᱭ ᱫᱚᱭ ᱢᱮᱱᱟ ᱢᱟᱨᱟᱝ ᱵᱩᱨᱩ ᱫᱷᱚᱨᱚᱢ, ᱚᱠᱚᱭ ᱫᱚᱭ ᱢᱮᱱᱟ ᱥᱟᱨᱱᱟ ᱫᱷᱚᱨᱚᱢ, ᱚᱠᱚᱭ ᱫᱚᱭ ᱢᱮᱱᱟ ᱟᱹᱫᱤᱵᱟᱹᱥᱤ᱾ ᱚᱠᱚᱭ ᱠᱚᱠᱚ ᱢᱮᱱᱮᱜᱼᱟ ᱱᱚᱣᱟ ᱫᱚ? ᱥᱟᱱᱛᱟᱲ ᱠᱚᱠᱚ ᱢᱮᱱᱮᱜᱼᱟ᱾ ᱪᱮᱫᱟᱜ ᱠᱚ ᱢᱮᱱᱮᱜᱼᱟ ᱯᱮ ᱵᱟᱲᱟᱭᱟ? ᱩᱱᱠᱩ ᱫᱚ ᱚᱱᱟ ᱜᱩᱨᱩᱜ ᱥᱟᱱᱟᱭᱮᱫ ᱠᱚᱣᱟ, ᱜᱟᱹᱠᱷᱩᱲᱚᱜ ᱥᱟᱱᱟᱭᱮᱫ ᱠᱚᱣᱟ ᱡᱮ ᱤᱧ ᱱᱚᱣᱟᱧ ᱢᱮᱱ ᱞᱮᱠᱷᱟᱱ ᱦᱟᱸᱜ ᱤᱧ ᱠᱚ ᱧᱩᱛᱩᱢᱟᱹᱧᱟ, ᱵᱟ ᱤᱧ ᱦᱟᱸᱜ ᱚᱱᱟ ᱥᱤᱴ ᱨᱤᱧ ᱫᱩᱲᱩᱵᱼᱟ᱾ ᱱᱚᱜᱼᱚ ᱱᱚᱝᱠᱟ᱾ ᱟᱨ ᱢᱤᱫ ᱞᱮᱠᱟ ᱛᱮᱫᱚ ᱱᱚᱣᱟ ᱥᱟᱱᱛᱟᱲ ᱡᱟᱹᱛᱤ ᱯᱩᱨᱟᱹᱧ ᱪᱷᱤᱛᱤ ᱵᱤᱴᱤ ᱦᱚᱴᱚ ᱠᱟᱜᱼᱟ᱾ ᱯᱩᱨᱟᱹ ᱡᱩᱫᱤᱧ ᱦᱟᱹᱴᱤᱧ ᱠᱚᱣᱟ ᱜᱚᱴᱟ, ᱟᱨ ᱠᱚ ᱛᱟᱦᱮᱱᱟ ᱡᱩᱢᱤᱫ ᱠᱟᱛᱮ? ᱵᱟᱠᱚ ᱛᱟᱦᱮᱱᱟ᱾ ᱱᱚᱜᱼᱚ ᱱᱚᱣᱟ ᱢᱚᱱᱮ ᱠᱟᱛᱮ ᱩᱱᱠᱩ ᱱᱚᱜᱼᱚ ᱱᱚᱝᱠᱟ ᱞᱮᱠᱟᱱ ᱞᱮᱠᱟᱱ ᱜᱩᱨᱩ ᱠᱚ ᱚᱰᱚᱠᱮᱱᱟ, ᱞᱮᱠᱟᱱ ᱞᱮᱠᱟᱱ ᱠᱟᱛᱷᱟ ᱠᱚ ᱢᱮᱱᱮᱜᱼᱟ᱾ ᱟᱫᱚ ᱡᱟᱦᱟᱸ ᱤᱧ ᱥᱳᱥᱟᱞ ᱢᱤᱰᱤᱭᱟ ᱠᱚᱨᱮᱧ ᱟᱸᱡᱚᱢᱟ, ᱚᱠᱟ ᱚᱱᱟ ᱯᱤᱥᱠᱤᱡ ᱢᱳᱵᱟᱭᱤᱞ ᱠᱚᱨᱮ, ᱚᱸᱰᱮ ᱪᱮᱫ ᱠᱚ, ᱢᱟᱱᱮ, ᱫᱤᱱ ᱜᱮᱠᱚ ᱨᱟᱯᱟᱪᱟᱜ ᱤᱧ ᱟᱸᱡᱚᱢᱟ᱾ ᱟᱨ ᱚᱸᱰᱮ ᱟᱠᱚᱣᱟᱜ ᱠᱟᱛᱷᱟ ᱜᱮᱠᱚ ᱞᱟᱹᱭᱟ᱾ ᱟᱠᱚᱣᱟᱜ ᱠᱟᱛᱷᱟ ᱫᱚ ᱟᱹᱰᱤ ᱥᱚᱨᱮᱥ ᱠᱚ ᱞᱟᱹᱭᱟ, ᱟᱨ ᱮᱴᱟᱜ ᱫᱷᱚᱨᱚᱢ ᱨᱮᱭᱟᱜ ᱠᱟᱛᱷᱟ ᱫᱚ ᱟᱹᱰᱤ ᱱᱤᱫᱷᱟᱹᱱ ᱵᱟ ᱫᱩᱥᱟᱹᱣ ᱠᱟᱛᱮ ᱠᱚ ᱫᱚᱦᱚᱭᱟ᱾ ᱢᱮᱱᱫᱚ ᱛᱮᱦᱮᱧ ᱡᱟᱦᱟᱸ ᱟᱯᱮ ᱯᱮ ᱞᱟᱹᱭᱮᱫ ᱫᱚ ᱥᱟᱨᱱᱟ ᱫᱷᱚᱨᱚᱢ, ᱚᱱᱟ ᱫᱚᱠᱚ ᱢᱮᱛᱟᱜᱼᱟ, ᱱᱚᱣᱟ ᱫᱚ ᱢᱩᱸᱰᱟᱹ ᱠᱚᱣᱟᱜ ᱫᱷᱚᱨᱚᱢ ᱠᱟᱱᱟ ᱠᱚ ᱢᱮᱱᱟ᱾ ᱪᱮᱫ ᱫᱷᱚᱨᱚᱢ ᱠᱚ ᱢᱮᱱᱟ? ᱟᱨ ᱟᱠᱚ ᱡᱟᱦᱟᱸ ᱫᱷᱚᱨᱚᱢ ᱠᱚ ᱞᱟᱹᱭᱟ, ᱟᱞᱮ ᱫᱚ ᱥᱟᱹᱨᱤ ᱫᱷᱚᱨᱚᱢ ᱦᱚᱲ ᱠᱟᱱᱟᱞᱮ, ᱟᱞᱮ ᱫᱚ ᱥᱟᱹᱨᱤ ᱥᱟᱹᱨᱤ ᱞᱮ ᱞᱟᱹᱭᱟ ᱟᱨ ᱥᱟᱹᱨᱤ ᱥᱟᱹᱨᱤ ᱞᱮ ᱠᱟᱹᱢᱤᱭᱟ, ᱥᱟᱹᱨᱤᱭᱟᱜ ᱜᱮᱞᱮ ᱨᱚᱲᱟ, ᱱᱚᱜᱼᱚ ᱱᱚᱝᱠᱟ ᱠᱚ ᱢᱮᱱᱟ᱾ ᱱᱚᱜᱼᱚ ᱱᱚᱝᱠᱟ ᱠᱚ ᱢᱮᱱᱟ᱾ ᱟᱫᱚ ᱤᱧ ᱚᱱᱟ ᱛᱟᱠᱚᱧ ᱩᱭᱦᱟᱹᱨ ᱵᱟᱲᱟᱭᱟ, ᱟᱯᱮ ᱱᱟᱦᱟᱜ ᱤᱧ ᱠᱩᱞᱤ ᱯᱮᱭᱟ, ᱪᱮᱫᱟᱜ ᱥᱟᱨᱱᱟ ᱯᱮ ᱢᱮᱱᱮᱜᱼᱟ ᱟᱨ ᱟᱠᱚ ᱪᱮᱫᱟᱜ ᱥᱟᱹᱨᱤ ᱠᱚ ᱢᱮᱱᱮᱜᱼᱟ, ᱚᱱᱟᱧ ᱞᱟᱹᱭ ᱟᱯᱮ ᱠᱟᱱᱟ᱾ ᱟᱠᱚ ᱠᱚ ᱢᱮᱱᱮᱜᱼᱟ ᱪᱮᱫ? ᱥᱟᱹᱨᱤ ᱥᱟᱹᱨᱤ ᱞᱮ ᱨᱚᱲᱟ, ᱥᱟᱹᱨᱤ ᱥᱟᱹᱨᱤ ᱞᱮ ᱠᱟᱹᱢᱤᱭᱟ, ᱥᱟᱹᱨᱤ ᱥᱟᱹᱨᱤ ᱥᱤᱨᱡᱚᱱ ᱟᱠᱟᱱᱟ, ᱱᱚᱝᱠᱟᱱᱟᱜ ᱠᱟᱛᱷᱟ ᱠᱚ ᱞᱟᱹᱭᱟ᱾ ᱟᱫᱚ ᱚᱱᱮ ᱡᱟᱦᱟᱸ ᱥᱟᱹᱨᱤ ᱥᱟᱹᱨᱤ ᱠᱚ ᱞᱟᱹᱭ ᱫᱚ, ᱵᱟ ᱥᱟᱹᱨᱤ ᱥᱟᱹᱨᱤ ᱠᱟᱹᱢᱤ, ᱡᱟᱦᱟᱸ ᱵᱚᱸᱜᱟ ᱵᱩᱨᱩᱜ ᱠᱟᱱᱟ, ᱚᱱᱟ ᱦᱚᱸ ᱥᱟᱹᱨᱤ ᱥᱟᱹᱨᱤ ᱜᱮᱵᱚ ᱵᱚᱸᱜᱟ ᱵᱩᱨᱩᱜ ᱠᱟᱱᱟ᱾ ᱡᱟᱦᱟᱸ ᱛᱮᱦᱮᱧ ᱵᱚ ᱫᱩᱲᱩᱵ ᱟᱠᱟᱱᱟ, ᱱᱚᱣᱟ ᱦᱚᱸ ᱥᱟᱹᱨᱤ ᱥᱟᱹᱨᱤ ᱜᱮᱵᱚ ᱫᱩᱲᱩᱵ ᱟᱠᱟᱱᱟ᱾ ᱪᱮ ᱮᱲᱮ ᱮᱲᱮ ᱵᱚ ᱫᱩᱲᱩᱵ ᱟᱠᱟᱱ ᱛᱮ? ᱥᱟᱹᱨᱤ ᱥᱟᱹᱨᱤ ᱜᱮ᱾ ᱡᱟᱦᱟᱸ ᱵᱚ ᱮᱱᱮᱡᱼᱟ, ᱚᱱᱟ ᱦᱚᱸᱛᱚ ᱥᱟᱹᱨᱤ ᱥᱟᱹᱨᱤ ᱜᱮ᱾ ᱟᱪᱪᱷᱟ, ᱡᱟᱦᱟᱸᱭ ᱢᱤᱫ ᱦᱚᱲᱮ ᱢᱟᱜ ᱜᱚᱡᱮ ᱠᱟᱱᱟ, ᱵᱟ ᱟᱵᱚᱨᱮᱱ ᱛᱤᱨᱞᱟᱹ ᱠᱚ ᱪᱮᱛᱟᱱ ᱨᱮ ᱱᱟᱦᱟᱪᱟᱨ ᱦᱩᱭᱮᱱᱟ, ᱪᱮᱫ ᱠᱟᱱᱟ ᱚᱱᱟ ᱫᱚ? ᱥᱟᱹᱨᱤ ᱥᱟᱹᱨᱤ ᱜᱮ᱾ ᱟᱨ ᱱᱟᱦᱟᱪᱟᱨ ᱫᱚ ᱪᱮᱫ ᱠᱟᱹᱢᱤ ᱠᱟᱱᱟ? ᱵᱟᱹᱲᱤᱡ ᱠᱟᱹᱢᱤ ᱠᱟᱱᱟ᱾ ᱵᱟᱹᱲᱤᱡ ᱠᱟᱹᱢᱤ ᱠᱟᱱᱟ ᱪᱮ ᱵᱟᱝ? ᱚᱱᱮ ᱢᱟᱜ ᱜᱚᱡ ᱠᱮᱫᱮᱭᱟ, ᱚᱱᱟ ᱵᱮᱥ ᱠᱟᱹᱢᱤ ᱠᱟᱱᱟ? ᱵᱟᱹᱲᱤᱡ ᱠᱟᱹᱢᱤ ᱠᱟᱱᱟ᱾ ᱮᱱᱠᱷᱟᱱ ᱚᱱᱟ ᱠᱟᱹᱢᱤ ᱫᱚ ᱪᱮᱫ ᱩᱱᱤ ᱮᱲᱮ ᱮᱲᱮ ᱢᱟᱜ ᱟᱠᱟᱫᱮ ᱛᱮ? ᱥᱟᱹᱨᱤ ᱥᱟᱹᱨᱤ ᱜᱮ ᱢᱟᱜ ᱟᱠᱟᱫᱮᱭᱟ᱾ ᱮᱱᱠᱷᱟᱱ ᱨᱚᱲᱮᱫ ᱟᱢ ᱪᱮᱫ? ᱡᱚᱛᱚᱣᱟᱜ ᱠᱟᱹᱢᱤ ᱜᱮᱛᱚ ᱥᱟᱹᱨᱤ ᱥᱟᱹᱨᱤ᱾ ᱮᱱᱠᱷᱟᱱ ᱠᱟᱹᱢᱤ ᱛᱮᱫ ᱫᱚ ᱪᱮᱫ ᱮ ᱢᱮᱱ ᱠᱮᱜᱼᱟ? ᱯᱟᱯ ᱠᱟᱹᱢᱤ ᱠᱟᱱᱟ ᱪᱮ? ᱵᱟᱹᱲᱤᱡ ᱠᱟᱹᱢᱤ ᱠᱟᱱᱟ ᱪᱮ? ᱦᱮᱸ? ᱨᱚᱲᱮᱫ ᱟᱢ ᱱᱟᱦᱟᱜ ᱥᱟᱹᱨᱤ ᱥᱟᱹᱨᱤ, ᱟᱨ ᱩᱱᱤ ᱦᱚᱸᱭ ᱠᱟᱹᱢᱤ ᱠᱟᱱ ᱜᱮᱭᱟ ᱥᱟᱹᱨᱤ ᱥᱟᱹᱨᱤ᱾ ᱮᱱᱠᱷᱟᱱ ᱚᱱᱟ ᱥᱟᱹᱨᱤ ᱨᱮᱭᱟᱜ ᱤᱭᱟᱹ ᱫᱚ ᱪᱮᱫ ᱠᱟᱱᱟ? ᱯᱟᱯ ᱠᱟᱱᱟ᱾ ᱯᱟᱯ ᱠᱟᱱᱟ ᱪᱮ ᱵᱟᱝ? ᱟᱫᱚ ᱱᱚᱜᱼᱚᱭ ᱡᱟᱦᱟᱸ ᱠᱚ ᱨᱚᱲᱮᱫ ᱫᱚ, ᱨᱚᱲᱟᱵᱚ ᱥᱟᱹᱨᱤ ᱥᱟᱹᱨᱤ, ᱠᱟᱹᱢᱤᱭᱟᱵᱚ ᱥᱟᱹᱨᱤ ᱥᱟᱹᱨᱤ, ᱟᱫᱚ ᱱᱚᱜᱼᱚᱭ ᱢᱟᱥᱮ ᱩᱫᱩᱜ ᱯᱮ, ᱱᱚᱣᱟ ᱫᱚ ᱥᱟᱹᱨᱤ ᱥᱟᱹᱨᱤ ᱦᱩᱭᱮᱱᱟ ᱪᱮ ᱠᱷᱟᱹᱞᱤ ᱠᱷᱟᱹᱞᱤ ᱦᱩᱭᱮᱱᱟ, ᱮᱲᱮ ᱮᱲᱮ ᱦᱩᱭᱮᱱᱟ? ᱥᱟᱹᱨᱤ ᱥᱟᱹᱨᱤ ᱜᱮ ᱠᱟᱹᱢᱤ ᱠᱮᱜᱼᱟ᱾ ᱚᱱᱮ ᱡᱟᱦᱟᱸᱭ ᱢᱟᱜ ᱜᱚᱡ ᱠᱮᱫᱮᱭᱟ, ᱚᱱᱟ ᱦᱚᱸ ᱥᱟᱹᱨᱤ ᱥᱟᱹᱨᱤ ᱜᱮ ᱠᱟᱹᱢᱤ ᱠᱮᱜᱼᱟ᱾ ᱡᱟᱦᱟᱸᱭ ᱠᱩᱲᱤ ᱪᱮᱛᱟᱱ ᱨᱮ ᱱᱟᱦᱟᱪᱟᱨ ᱠᱮᱜᱼᱟ, ᱚᱱᱟ ᱦᱚᱸ ᱥᱟᱹᱨᱤ ᱥᱟᱹᱨᱤ ᱜᱮ ᱠᱟᱹᱢᱤ ᱠᱮᱜᱼᱟᱭ᱾ ᱤᱠᱷᱟᱹᱱ ᱚᱱᱟ ᱜᱩᱱ ᱛᱮᱫ ᱫᱚ ᱪᱮᱫ ᱦᱩᱭᱮᱱᱟ? ᱯᱟᱯ ᱠᱟᱱᱟ᱾ ᱮᱱᱦᱚᱸ ᱩᱱᱠᱩ ᱠᱚ ᱞᱮᱡᱨᱟᱜ ᱠᱟᱱᱟ, ᱵᱟᱝᱟ, ᱟᱞᱮᱭᱟᱜ ᱫᱷᱚᱨᱚᱢ ᱫᱚ ᱥᱟᱹᱨᱤ ᱥᱟᱹᱨᱤ ᱜᱮᱭᱟ᱾ ᱟᱨᱦᱚᱸ ᱱᱚᱛᱮ ᱵᱚᱸᱜᱟ ᱵᱩᱨᱩ ᱠᱚ, ᱟᱠᱚ ᱦᱚᱸ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱠᱚᱜᱮ ᱠᱚ ᱵᱚᱸᱜᱟ ᱟᱠᱚᱣᱟ᱾ ᱦᱮᱸ, ᱟᱵᱚ ᱦᱚᱸ ᱡᱚᱛᱚ ᱤᱱᱠᱩ ᱜᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱮ ᱠᱚ ᱵᱚᱸᱜᱟ ᱟᱠᱚ ᱠᱟᱱᱟ, ᱢᱚᱬᱮ ᱠᱚ ᱛᱩᱨᱩᱭ ᱠᱚᱜᱮ᱾ ᱚᱱᱟ ᱧᱩᱛᱩᱢ ᱠᱷᱟᱹᱛᱤᱨ ᱠᱚ ᱨᱟᱯᱟᱪᱟᱜ ᱠᱟᱱᱟ᱾ ᱟᱫᱚ ᱡᱟᱦᱟᱸ ᱛᱤᱱ ᱨᱮ ᱟᱠᱚ ᱦᱚᱸᱠᱚ ᱢᱮᱱᱮᱜᱼᱟ, ᱟᱫᱚ ᱩᱱᱠᱩ ᱜᱩᱨᱩ ᱠᱚᱫᱚ ᱟᱨᱦᱚᱸ ᱵᱤᱥᱛᱤ ᱠᱚ ᱡᱩᱴᱤᱡ ᱟᱠᱟᱫ ᱠᱚᱣᱟ᱾ ᱟᱵᱚ ᱫᱚ ᱛᱤᱱᱟᱹᱜ ᱟᱠᱚ ᱵᱚᱸᱜᱟ ᱫᱚ? ᱯᱮᱭᱟᱜ ᱜᱮᱭᱟ ᱠᱚ᱾ ᱟᱵᱚ ᱥᱟᱨᱱᱟ ᱫᱷᱚᱨᱚᱢ ᱨᱮᱱ ᱵᱚᱸᱜᱟ ᱫᱚᱠᱚ ᱯᱮᱭᱟᱜ ᱜᱮᱭᱟ, ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ᱾ ᱵᱩᱡᱷᱟᱹᱣ ᱠᱮᱜᱼᱟ ᱯᱮ? ᱯᱮᱭᱟᱜ ᱜᱮᱭᱟ ᱠᱚ, ᱟᱨ ᱡᱟᱦᱟᱱᱟᱜ ᱥᱤᱢᱟᱹ ᱥᱟᱲᱮ ᱵᱚ ᱨᱟᱠᱟᱵ ᱟᱠᱟᱫ ᱠᱚᱣᱟ, ᱤᱱᱟᱹᱜ ᱜᱮᱛᱚ᱾ ᱤᱠᱷᱟᱹᱱ ᱟᱠᱚ ᱫᱚ ᱵᱟᱠᱚ ᱞᱟᱹᱭᱟ ᱚᱱᱟ ᱫᱚ᱾ ᱟᱠᱚ ᱫᱚᱠᱚ ᱢᱮᱱᱟ ᱯᱩᱱᱭᱟᱹ ᱟᱛᱟᱞᱮ ᱠᱚ ᱵᱚᱸᱜᱟ ᱫᱚ᱾ ᱩᱱᱠᱩ ᱡᱟᱦᱟᱸ ᱥᱟᱹᱨᱤ ᱫᱷᱚᱨᱚᱢ ᱨᱮᱱ ᱜᱩᱨᱩ, ᱩᱱᱠᱩ ᱫᱚ ᱠᱚ ᱞᱟᱹᱭᱟ ᱯᱩᱱᱭᱟᱹ ᱟᱛᱟᱞᱮ ᱠᱚ ᱵᱚᱸᱜᱟ ᱫᱚ᱾ ᱪᱮᱫ? ᱢᱟᱨᱟᱝ ᱵᱩᱨᱩ, ᱟᱨᱦᱚᱸ ᱫᱷᱚᱨᱚᱢ, ᱡᱟᱦᱮᱨ ᱟᱭᱳ, ᱟᱨ ᱞᱤᱴᱟᱹ ᱢᱚᱬᱮ ᱠᱚ ᱛᱩᱨᱩᱭ ᱠᱚ, ᱟᱨᱦᱚᱸ ᱱᱚᱜᱼᱚ ᱱᱚᱝᱠᱟ᱾ ᱢᱟᱱᱮ ᱵᱟᱨᱚ ᱵᱟᱠᱟᱞ ᱠᱚ ᱞᱟᱹᱭᱟ, ᱯᱩᱨᱟᱹ ᱦᱚᱲ ᱠᱚ ᱵᱷᱮᱣᱱᱟ ᱪᱟᱵᱟ ᱦᱚᱪᱚ ᱟᱠᱟᱫ ᱠᱚᱣᱟ᱾ ᱦᱮᱸ? ᱟᱨᱦᱚᱸ ᱞᱟᱹᱭᱟᱠᱚ ᱟᱞᱮ ᱫᱚ ᱥᱟᱹᱨᱤ ᱥᱟᱹᱨᱤ ᱞᱮ ᱠᱟᱹᱢᱤ ᱠᱟᱱᱟ, ᱥᱟᱹᱨᱤ ᱥᱟᱹᱨᱤ ᱞᱮ ᱵᱚᱸᱜᱟᱜ ᱠᱟᱱᱟ᱾ ᱟᱫᱚ ᱱᱚᱛᱮ ᱫᱚᱢ ᱵᱚᱸᱜᱟᱜ ᱠᱟᱱᱟ ᱥᱟᱹᱨᱤ ᱥᱟᱹᱨᱤ ᱜᱮ, ᱡᱟᱦᱮᱨ ᱨᱮᱫᱚ ᱪᱤᱞᱤ ᱠᱚᱢ ᱵᱚᱸᱜᱟ ᱟᱫᱮᱭᱟ? ᱢᱟᱨᱟᱝ ᱵᱩᱨᱩᱢ ᱵᱚᱸᱜᱟ ᱟᱫᱮᱭᱟ, ᱡᱟᱦᱮᱨ ᱟᱭᱳᱢ ᱵᱚᱸᱜᱟ ᱟᱫᱮᱭᱟ, ᱢᱚᱬᱮ ᱠᱚ ᱛᱩᱨᱩᱭ ᱠᱚᱦᱚᱸᱢ ᱵᱚᱸᱜᱟ ᱟᱫᱮᱭᱟ᱾ ᱟᱨ ᱡᱟᱦᱟᱸ ᱛᱤᱨᱮᱢ ᱵᱟᱯᱞᱟᱜᱼᱟ, ᱟᱫᱚ ᱩᱱ ᱡᱚᱦᱚᱜ ᱫᱚ ᱪᱤᱞᱤᱢ ᱦᱚᱦᱚᱣᱟᱭ ᱠᱟᱱᱟ? ᱦᱚᱨᱤ ᱵᱚᱞ ᱦᱚᱨᱤᱢ ᱦᱚᱦᱚᱣᱟᱭ ᱠᱟᱱᱟ᱾ ᱟᱨ ᱚᱠᱚᱭ? ᱩᱱᱠᱩ ᱫᱷᱚᱨᱚᱢ ᱜᱩᱨᱩ ᱜᱮ᱾ ᱥᱟᱹᱨᱤ ᱫᱷᱚᱨᱚᱢ ᱜᱩᱨᱩ ᱵᱟᱵᱟ ᱜᱮ ᱢᱮᱢᱮᱱ ᱠᱟᱱᱟ, ᱩᱱᱤ ᱫᱚ ᱦᱚᱨᱤ ᱵᱚᱞ ᱦᱚᱨᱤ ᱢᱮᱢᱮᱱ ᱠᱟᱱᱟ᱾ ᱟᱵᱚ ᱠᱤ ᱦᱚᱨᱤ ᱵᱚᱸᱜᱟ ᱦᱚᱲ ᱠᱟᱱᱟ ᱵᱚ? ᱵᱟᱝ ᱠᱟᱱᱟ ᱵᱚ᱾ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱦᱚᱲ ᱠᱟᱱᱟ ᱵᱚ᱾ ᱟᱫᱚ ᱟᱵᱚ ᱫᱚ ᱢᱟᱨᱟᱝ ᱵᱩᱨᱩ ᱛᱟᱵᱚ ᱢᱟᱲᱟᱝᱟ, ᱮᱱᱠᱷᱟᱱ ᱚᱱᱟᱛᱮ ᱢᱟᱨᱟᱝ ᱵᱩᱨᱩ ᱦᱤᱨᱞᱟᱹ ᱜᱮᱵᱚ ᱢᱮᱱᱮᱜᱼᱟ᱾ ᱤᱠᱷᱟᱹᱱ ᱩᱱᱤ ᱫᱚ ᱪᱮᱫ ᱮ ᱞᱟᱹᱞᱟᱹᱭ ᱠᱟᱱᱟ? ᱩᱱᱤ ᱫᱚᱭ ᱞᱟᱹᱞᱟᱹᱭ ᱠᱟᱱᱟ, "ᱦᱚᱨᱤ ᱵᱚᱞ ᱦᱚᱨᱤ᱾" ᱟᱫᱚ ᱪᱮᱫᱟᱜ ᱦᱚᱨᱤ ᱵᱚᱞ ᱦᱚᱨᱤᱢ ᱞᱟᱹᱭᱮᱜᱼᱟ? ᱟᱫᱚᱭ ᱢᱮᱱᱮᱜᱼᱟ ᱪᱮᱫ? ᱵᱟᱝᱟ, ᱩᱱᱤ ᱡᱟᱦᱟᱸᱭ ᱴᱷᱟᱹᱠᱩᱨ, ᱩᱱᱤᱭᱟᱜ ᱮᱸᱜᱟ ᱠᱟᱹᱴᱩᱵ ᱛᱮ ᱱᱚᱣᱟ ᱫᱷᱟᱹᱨᱛᱤ ᱯᱩᱨᱟᱹ ᱦᱩᱨ ᱦᱩᱨᱮ ᱟᱹᱪᱩᱨᱮᱜᱼᱟ, ᱚᱱᱟᱛᱮ ᱩᱱᱤ ᱫᱚ ᱦᱚᱨᱤ᱾ ᱟᱫᱚ ᱩᱱᱤ ᱴᱷᱟᱹᱠᱩᱨ ᱫᱚ ᱦᱚᱲ ᱠᱟᱱᱟᱭ, ᱩᱱᱤᱭᱟᱜ ᱴᱷᱟᱹᱠᱩᱨᱟᱜ ᱫᱚ ᱛᱤ ᱡᱟᱸᱜᱟ ᱢᱮᱱᱟᱜᱼᱟ, ᱠᱟᱹᱴᱩᱵ ᱢᱮᱱᱟᱜᱼᱟ, ᱚᱱᱟ ᱠᱟᱹᱴᱩᱵ ᱛᱮ ᱩᱱᱟᱹᱜ ᱢᱟᱨᱟᱝ ᱫᱷᱟᱹᱨᱛᱤ ᱯᱩᱨᱤ ᱦᱩᱨ ᱦᱩᱨᱮ ᱟᱹᱪᱩᱨᱮᱫ ᱛᱮ ᱦᱚᱨᱤ᱾ ᱱᱚᱝᱠᱟᱱ ᱮᱲᱮ ᱠᱟᱛᱷᱟ ᱨᱚᱲ ᱠᱟᱛᱮ ᱦᱚᱲ ᱠᱚ ᱵᱷᱩᱞᱟᱹᱣ ᱪᱟᱵᱟ ᱟᱠᱟᱫ ᱠᱚᱣᱟ, ᱯᱩᱨᱟᱹ ᱠᱚ ᱵᱷᱮᱣᱱᱟ ᱪᱟᱵᱟ ᱟᱠᱟᱫ ᱠᱚᱣᱟ᱾ ᱛᱮᱦᱮᱧ ᱥᱟᱱᱛᱟᱲ ᱥᱟᱱᱛᱟᱲ ᱵᱷᱤᱛᱨᱤ ᱨᱮ ᱯᱩᱨᱟᱹ ᱠᱚ ᱵᱷᱮᱣᱱᱟ ᱪᱟᱵᱟ ᱟᱠᱟᱫ ᱠᱚᱣᱟ᱾ ᱱᱚᱣᱟ ᱠᱷᱟᱹᱛᱤᱨ ᱛᱮ ᱢᱮᱢᱮᱱ ᱥᱟᱱᱟᱧ ᱠᱟᱱᱟ ᱡᱮ ᱤᱧ ᱥᱳᱥᱟᱞ ᱢᱤᱰᱤᱭᱟ ᱨᱮ ᱱᱚᱣᱟ ᱠᱟᱛᱷᱟ ᱠᱚᱧ ᱧᱮᱞᱟ ᱟᱨ ᱟᱯᱮ ᱠᱚ ᱛᱟᱞᱟᱨᱮ ᱱᱚᱣᱟ ᱚᱱᱟᱛᱮᱧ ᱥᱚᱫᱚᱨᱮᱜᱼᱟ, ᱟᱯᱮ ᱚᱱᱟ ᱢᱚᱱᱮ ᱨᱮ ᱵᱷᱮᱣᱱᱟ ᱟᱞᱚ ᱛᱟᱦᱮᱱ ᱢᱟ᱾ ᱯᱩᱨᱟᱹ ᱠᱮᱴᱮᱡ ᱥᱟᱺᱦᱤᱡ ᱛᱮ ᱢᱮᱱ ᱯᱮ, ᱟᱞᱮ ᱫᱚᱞᱮ ᱥᱟᱨᱱᱟ ᱠᱟᱱᱟ ᱢᱮᱱᱛᱮ᱾ ᱮᱲᱮ ᱠᱟᱛᱷᱟ ᱠᱚ ᱢᱮᱱᱟ ᱩᱱᱠᱩ, ᱱᱚᱜᱼᱚ ᱱᱚᱝᱠᱟ ᱠᱚ ᱮᱲᱮ ᱠᱟᱛᱷᱟ ᱠᱚ ᱢᱮᱱᱟ᱾ ᱟᱨᱦᱚᱸ ᱢᱤᱫᱴᱟᱝ ᱚᱱᱠᱟ ᱜᱮ ᱩᱱᱤ ᱫᱷᱚᱨᱚᱢ, ᱪᱤᱞᱤ ᱞᱟᱹᱭᱚᱜᱼᱟᱭ, ᱜᱚᱵᱮᱥᱚᱠᱚᱭ ᱞᱟᱹᱭᱚᱜᱼᱟ᱾ ᱟᱫᱚ ᱚᱱᱮ ᱫᱤᱞᱞᱤ ᱠᱚ ᱪᱟᱞᱟᱣ ᱞᱮᱱᱟ ᱫᱷᱚᱨᱚᱢ ᱠᱚᱠᱚᱭ, ᱫᱷᱚᱨᱚᱢ ᱡᱩᱲᱩ ᱠᱚᱠᱚᱭ, ᱡᱮᱛᱮ ᱵᱮᱲᱮ ᱠᱚ ᱨᱩᱣᱟᱹᱲ ᱮᱱᱟ, ᱪᱮᱫ ᱠᱚᱪᱚ ᱮᱱᱛᱮᱫ ᱵᱟᱠᱚ ᱥᱟᱴᱟᱣ ᱞᱮᱱ, ᱛᱟᱭᱚᱢ ᱫᱚ ᱨᱩᱣᱟᱹᱲ ᱛᱩᱞᱩᱡ ᱛᱮᱜᱮ ᱨᱩᱦᱤᱫ ᱟᱹᱜᱩᱭᱮᱜᱼᱟᱭ᱾ ᱦᱮᱸ, ᱚᱢᱠᱮ ᱜᱚᱢᱠᱮ ᱮᱸᱜᱟᱛᱮ ᱱᱚᱝᱠᱟᱭ ᱠᱟᱹᱢᱤ ᱠᱮᱜᱼᱟ, ᱚᱱᱟ ᱯᱟᱹᱪᱷᱞᱟᱹ ᱥᱮᱫ ᱱᱟᱦᱟᱜ ᱤᱧ ᱛᱷᱤᱭᱟᱹᱭᱮᱭᱟ᱾ ᱱᱚᱜᱼᱚᱭ ᱡᱟᱦᱟᱸᱭ ᱢᱮᱱ ᱠᱮᱫ ᱫᱚ, ᱱᱚᱣᱟ ᱦᱚᱸᱛᱚ ᱥᱟᱹᱨᱤ ᱥᱟᱹᱨᱤ ᱜᱮ ᱢᱮᱱ ᱟᱠᱟᱫᱼᱟᱭ᱾ ᱥᱟᱹᱨᱤ ᱥᱟᱹᱨᱤ ᱜᱮ ᱢᱮᱱ ᱟᱠᱟᱫᱼᱟᱭ ᱪᱮ ᱵᱟᱝᱟ? ᱤᱠᱷᱟᱹᱱ ᱩᱱᱤ ᱛᱷᱤᱭᱟᱹ ᱠᱮᱫᱮᱭᱟ ᱠᱤ? ᱵᱟᱭ ᱛᱷᱤᱭᱟᱹ ᱟᱠᱟᱫᱮᱭᱟ, ᱮᱱᱠᱷᱟᱱ ᱮᱲᱮ ᱢᱮᱱ ᱠᱮᱜᱼᱟᱭ ᱪᱮ, ᱠᱟᱹᱢᱤ ᱠᱮᱜᱼᱟᱭ ᱪᱮ ᱵᱟᱝ? ᱟᱨ ᱡᱩᱫᱤ ᱦᱚᱸᱭ ᱛᱷᱤᱭᱟᱹ ᱟᱠᱟᱫᱮᱭᱟ, ᱚᱱᱟ ᱛᱷᱤᱭᱟᱹ ᱫᱚ ᱵᱟᱹᱲᱤᱡ ᱠᱟᱹᱢᱤ ᱠᱟᱱᱟ ᱪᱮ ᱵᱮᱥ ᱠᱟᱹᱢᱤ ᱠᱟᱱᱟ? ᱵᱟᱹᱲᱤᱡ ᱠᱟᱹᱢᱤ ᱠᱟᱱᱟ᱾ ᱮᱱᱠᱷᱟᱱ ᱱᱚᱜᱼᱚ ᱱᱚᱝᱠᱟᱱ ᱥᱟᱹᱨᱤ ᱫᱷᱚᱨᱚᱢ ᱧᱩᱛᱩᱢ ᱠᱟᱛᱮ ᱦᱚᱲ ᱮᱲᱮ ᱮᱲᱮ ᱛᱮᱠᱚ ᱜᱩᱲ ᱜᱩᱲᱟᱹᱣ ᱪᱟᱵᱟ ᱠᱮᱫ ᱠᱚᱣᱟ᱾ ᱢᱟᱱᱮ ᱨᱚᱲᱮᱫᱼᱟ ᱠᱚ ᱫᱷᱚᱨᱚᱢ ᱫᱚ ᱥᱟᱹᱨᱤ, ᱠᱟᱹᱢᱤ ᱠᱟᱱᱟ ᱠᱚ ᱰᱷᱩᱸᱵᱟᱹᱜ ᱰᱷᱩᱸᱵᱟᱹᱜ ᱮᱲᱮ, ᱡᱟᱦᱟᱸ ᱫᱤᱥᱚᱢ ᱦᱚᱲ ᱠᱚ ᱵᱷᱮᱣᱱᱟ ᱠᱟᱛᱮ ᱠᱚ ᱫᱚᱦᱚ ᱟᱠᱟᱫ ᱠᱚᱣᱟ᱾ ᱟᱫᱚ ᱚᱱᱛᱮ ᱵᱟᱭ ᱢᱮᱢᱮᱱ ᱥᱟᱱᱟᱧ ᱠᱟᱱᱟ, ᱡᱚᱠᱷᱚᱱ ᱟᱯᱮ ᱥᱟᱨᱱᱟ ᱫᱷᱚᱨᱚᱢ ᱯᱮ ᱞᱟᱹᱭ ᱠᱮᱜᱼᱟ, ᱟᱯᱮ ᱪᱮᱫᱟᱜ ᱥᱟᱨᱱᱟ ᱫᱷᱚᱨᱚᱢ ᱯᱮ ᱞᱟᱹᱭ ᱠᱮᱜᱼᱟ, ᱱᱚᱣᱟ ᱦᱚᱸ ᱵᱟᱲᱟᱭ ᱞᱟᱹᱠᱛᱤᱜᱼᱟ ᱛᱮᱦᱮᱧᱟᱜ ᱟᱠᱷᱲᱟ ᱨᱮ᱾ ᱡᱮᱦᱮᱛᱩ ᱠᱚᱲᱟ ᱠᱚᱫᱚ ᱠᱚ ᱵᱟᱲᱟᱭ ᱜᱮᱭᱟ, ᱵᱟᱠᱷᱟᱱ ᱱᱩᱠᱩ ᱜᱚᱢᱠᱮ ᱠᱚᱫᱚ ᱡᱚᱛᱚ ᱠᱚ ᱵᱟᱲᱟᱭ ᱜᱮᱭᱟ᱾ ᱟᱭᱳ ᱦᱚᱲ ᱠᱚᱵᱚ ᱫᱩᱲᱩᱵ ᱟᱠᱟᱱᱟ ᱡᱚᱠᱷᱚᱱ, ᱟᱯᱮ ᱵᱟᱲᱟᱭ ᱠᱟᱜ ᱯᱮ ᱟᱵᱚ ᱪᱮᱫᱟᱜ ᱥᱟᱨᱱᱟ ᱫᱷᱚᱨᱚᱢ ᱵᱚᱱ ᱧᱩᱛᱩᱢ ᱟᱠᱟᱱᱟ᱾ ᱡᱟᱦᱟᱸ ᱛᱤᱱ ᱨᱮ ᱯᱤᱞᱪᱩ ᱦᱟᱲᱟᱢ ᱛᱤᱠᱤᱱ, ᱢᱟᱱᱮ ᱮᱱᱟᱝ ᱨᱮᱜᱮ ᱥᱩᱠᱚᱵᱚᱛᱤ ᱛᱤᱠᱤᱱ ᱞᱟᱹᱭ ᱠᱮᱜᱼᱟ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱ ᱠᱟᱛᱷᱟ ᱠᱚ, ᱡᱟᱦᱟᱸ ᱛᱤᱱ ᱨᱮ ᱢᱟᱱᱮ ᱦᱟᱸᱥ ᱦᱟᱸᱥᱞᱤ ᱵᱤᱞᱤ ᱠᱷᱚᱱᱟᱜ ᱱᱟᱦᱟᱜ ᱵᱟᱨᱭᱟ ᱢᱟᱹᱱᱢᱤ ᱡᱟᱦᱟᱸ ᱠᱤᱱ ᱡᱟᱱᱟᱢᱮᱱ ᱫᱚ, ᱯᱤᱞᱪᱩ ᱵᱟᱵᱟ ᱟᱨ ᱯᱤᱞᱪᱩ ᱟᱭᱳ, ᱩᱱᱠᱤᱱ ᱡᱟᱦᱟᱸ ᱛᱤᱱ ᱨᱮᱠᱤᱱ ᱚᱱᱟ ᱠᱟᱨᱟᱢ ᱥᱤᱨᱟᱹᱢ ᱫᱟᱨᱮ ᱠᱷᱚᱱ ᱞᱟᱛᱟᱨ ᱛᱮᱠᱤᱱ ᱟᱬᱜᱚᱭᱮᱱᱟ, ᱟᱬᱜᱚᱭᱮᱱ ᱛᱟᱭᱚᱢ ᱩᱱᱠᱤᱱ ᱠᱤᱱ ᱨᱟᱜ ᱦᱚᱢᱚᱨ ᱠᱮᱜᱼᱟ ᱚᱠᱟ ᱨᱮᱠᱤᱱ ᱛᱟᱦᱮᱱᱟ ᱢᱮᱱᱛᱮ᱾ ᱡᱟᱦᱟᱸ ᱡᱤᱵᱽᱼᱡᱤᱭᱟᱹᱞᱤ ᱠᱚ ᱵᱩᱨᱩ ᱨᱮᱱ ᱡᱟᱦᱟᱸ ᱦᱤᱥᱠᱟᱹ ᱦᱤᱥᱤᱫ ᱡᱟᱱᱣᱟᱨ ᱠᱚᱠᱚ ᱛᱟᱦᱮᱸᱭᱟ, ᱩᱱᱠᱩ ᱧᱮᱞ ᱠᱚᱛᱮ ᱠᱤᱱ ᱵᱚᱛᱚᱨᱮᱱᱟ᱾ ᱚᱱᱮ ᱩᱱ ᱡᱚᱦᱚᱜ ᱜᱮ ᱩᱱᱠᱤᱱ ᱟᱫᱚ ᱠᱤᱱ ᱢᱮᱱᱮᱜᱼᱟ, "ᱫᱤᱥᱟᱹ ᱦᱟᱹᱞᱤᱧ ᱢᱮ ᱟᱵᱟ, ᱫᱚᱦᱚ ᱧᱟᱢᱚᱜ ᱦᱚᱨ᱾" ᱱᱚᱜᱼᱚ ᱱᱚᱝᱠᱟ ᱩᱱᱠᱤᱱ, ᱢᱟᱱᱮ ᱩᱱᱤ ᱢᱟᱨᱟᱝ ᱥᱤᱨᱡᱚᱱᱤᱭᱟᱹ ᱴᱷᱮᱱ ᱠᱤᱱ ᱨᱟᱜ ᱱᱮᱦᱚᱨᱮᱱᱟ᱾ ᱟᱫᱚ ᱩᱱᱤ ᱢᱮᱛᱟ ᱠᱤᱱ ᱠᱟᱱᱟᱭ, "ᱥᱟᱨᱛᱮ ᱥᱟᱹᱜᱩᱱ ᱧᱟᱢ ᱵᱤᱱ ᱫᱩᱞᱟᱹᱲ, ᱫᱚᱦᱚ ᱧᱟᱢᱚᱜ ᱦᱚᱨ᱾" ᱪᱮᱫ ᱮ ᱢᱮᱛᱟ ᱠᱤᱱ ᱠᱟᱱᱟ? "ᱥᱟᱨᱛᱮ ᱥᱟᱹᱜᱩᱱ ᱧᱟᱢ ᱵᱤᱱ ᱫᱩᱞᱟᱹᱲ, ᱫᱚᱦᱚ ᱧᱟᱢᱚᱜ ᱦᱚᱨ᱾ ᱦᱤᱦᱤᱲᱤ ᱨᱮ ᱠᱟᱹᱯᱤ ᱢᱮᱱᱟᱜ, ᱩᱜᱽᱞᱤ ᱦᱚᱸ ᱢᱮᱱᱟᱜ, ᱚᱱᱟᱛᱮ ᱟᱜ ᱥᱟᱨ ᱵᱮᱱᱟᱣ ᱵᱤᱱ, ᱟᱫᱚ ᱛᱮᱨᱟᱝ ᱵᱤᱱ᱾ ᱡᱟᱦᱟᱸ ᱨᱮᱜᱮ ᱥᱟᱨ ᱵᱤᱱ ᱧᱮᱞᱟ ᱵᱤᱫ ᱛᱮ ᱧᱩᱨ ᱟᱠᱟᱱ, ᱫᱚᱦᱚ ᱧᱟᱢᱚᱜ ᱦᱚᱨ ᱫᱚ ᱟᱹᱵᱤᱱ ᱚᱸᱰᱮ ᱜᱮᱵᱤᱱ ᱧᱟᱢᱟ᱾" ᱟᱫᱚ ᱱᱚᱣᱟ ᱫᱚ ᱟᱵᱚᱣᱟᱜ ᱡᱟᱦᱟᱸ ᱫᱷᱚᱨᱚᱢ ᱯᱩᱛᱷᱤ ᱦᱤᱛᱟᱹᱞ ᱮ ᱞᱟᱹᱭᱮᱜᱼᱟ᱾ ᱟᱫᱚ ᱩᱱᱠᱤᱱ ᱛᱟᱭᱚᱢ ᱚᱱᱟ ᱚᱢᱵᱟ ᱤᱠᱞᱩᱢ ᱚᱱᱟ ᱦᱤᱦᱤᱲᱤ ᱪᱚᱴ ᱠᱤᱱ ᱨᱟᱠᱟᱵ ᱮᱱᱟ᱾ ᱚᱠᱟ ᱦᱤᱦᱤᱲᱤ ᱫᱚ ᱚᱱᱟ ᱪᱚᱴ ᱠᱚ ᱢᱮᱛᱟᱜᱼᱟ, ᱯᱤᱯᱤᱲᱤᱭᱟᱹ ᱫᱚ ᱞᱟᱛᱟᱨ ᱨᱮᱠᱤᱱ ᱛᱟᱦᱮᱸᱭᱟ᱾ ᱚᱸᱰᱮ ᱚᱱᱟ ᱪᱟᱞᱟᱣᱮᱱ ᱠᱷᱟᱱ ᱠᱤᱱ ᱚᱱᱟ ᱠᱤᱱ ᱧᱟᱢ ᱠᱮᱜᱼᱟ ᱟᱜ ᱥᱟᱨ ᱠᱚ, ᱠᱟᱹᱯᱤ ᱠᱚ, ᱟᱨ ᱢᱟᱱᱮ ᱠᱟᱹᱯᱤ ᱠᱚ, ᱩᱜᱽᱞᱤ ᱠᱚ, ᱛᱟᱭᱚᱢ ᱟᱜ ᱥᱟᱨ ᱠᱤᱱ ᱵᱮᱱᱟᱣ ᱠᱮᱜᱼᱟ᱾ ᱟᱫᱚ ᱚᱱᱮ ᱡᱟᱦᱟᱸ ᱞᱮᱠᱟᱭ ᱞᱟᱹᱭ ᱟᱠᱟᱫ ᱠᱤᱱᱟ, ᱛᱮᱨᱟᱝ ᱛᱮᱨᱟᱝ ᱛᱮ ᱟᱬᱜᱚᱱ ᱵᱤᱱ ᱥᱟᱢᱟᱝ ᱥᱮᱫ, ᱢᱟᱲᱟᱝ ᱥᱮᱫ ᱥᱟᱢᱟᱝ ᱠᱟᱛᱮ ᱩᱱᱠᱤᱱ ᱛᱮᱨᱟᱝ ᱛᱮᱨᱟᱝ ᱛᱮᱠᱤᱱ ᱟᱬᱜᱚᱭᱮᱱᱟ᱾ ᱟᱫᱚ ᱚᱱᱮ ᱟᱢ ᱜᱮᱢ ᱛᱷᱩᱢ ᱜᱚᱫᱟᱫ, ᱟᱫᱚ ᱥᱟᱨ ᱫᱚ ᱵᱤᱫ ᱛᱮ ᱧᱩᱨᱮᱱ, ᱥᱟᱨᱟᱱᱟ ᱵᱤᱨ ᱜᱟᱡᱟᱲ ᱥᱟᱨᱡᱚᱢ ᱵᱩᱴᱟᱹᱨᱮ᱾ ᱚᱠᱟᱨᱮ ᱧᱩᱨᱮᱱᱟ? ᱥᱟᱨᱡᱚᱢ ᱵᱩᱴᱟᱹᱨᱮ᱾ ᱚᱱᱮ ᱚᱸᱰᱮ ᱜᱮ ᱱᱩᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱜᱼᱟ᱾ ᱚᱱᱮ ᱡᱟᱦᱟᱸ ᱡᱟᱦᱮᱨ ᱜᱟᱲ ᱵᱚ ᱛᱮᱸᱜᱮᱱ ᱟᱠᱟᱫ ᱫᱚ ᱛᱮᱦᱮᱧ, ᱚᱱᱮ ᱚᱱᱟᱜᱮ ᱟᱵᱚᱣᱟᱜ ᱫᱚ ᱥᱟᱨ ᱛᱮ ᱥᱟᱹᱜᱩᱱ ᱧᱟᱢ ᱫᱷᱚᱨᱚᱢ ᱜᱮ ᱥᱟᱨᱱᱟ ᱫᱷᱚᱨᱚᱢ᱾ ᱟᱨ ᱟᱵᱚ ᱫᱚ ᱡᱟᱦᱮᱨ ᱜᱟᱲ ᱨᱮᱱ ᱵᱚᱸᱜᱟ ᱵᱩᱨᱩᱜ ᱦᱚᱲ ᱠᱟᱱᱟ ᱵᱚ᱾ ᱫᱷᱚᱨᱚᱢ ᱴᱷᱟᱶ ᱯᱮ ᱧᱟᱢ ᱠᱮᱜᱼᱟ ᱚᱠᱟᱨᱮ? ᱡᱟᱦᱮᱨ ᱜᱟᱲ ᱛᱟᱵᱚ᱾ ᱪᱮᱫ ᱵᱩᱴᱟᱹᱨᱮ? ᱥᱟᱨᱡᱚᱢ ᱵᱩᱴᱟᱹᱨᱮ᱾ ᱟᱨ ᱟᱵᱚ ᱡᱟᱦᱟᱸᱧ ᱢᱮᱱ ᱠᱮᱫ ᱫᱚ ᱪᱷᱩᱛ, ᱪᱷᱟᱹᱴᱭᱟᱹᱨ, ᱵᱟᱯᱞᱟ, ᱵᱤᱦᱟ, ᱵᱷᱟᱸᱰᱟᱱ, ᱱᱚᱣᱟ ᱫᱚ ᱫᱷᱚᱨᱚᱢ ᱨᱮᱭᱟᱜ ᱠᱟᱹᱢᱤ ᱠᱟᱱᱟ᱾ ᱛᱤᱱ ᱡᱚᱦᱚᱜ ᱚᱱᱟ ᱥᱟᱨ ᱠᱤᱱ ᱞᱟᱜᱟᱣ ᱠᱮᱜᱼᱟ? ᱡᱟᱦᱟᱸ ᱛᱤᱱ ᱨᱮ ᱟᱵᱚᱨᱮᱱ ᱯᱟᱹᱦᱤᱞ ᱫᱚ ᱜᱤᱫᱽᱨᱟᱹ ᱠᱚᱠᱚ ᱡᱟᱱᱟᱢᱚᱜ ᱠᱷᱟᱱ ᱫᱚ ᱚᱱᱟ ᱥᱟᱨ ᱩᱜᱽᱞᱤ ᱛᱮᱜᱮ ᱱᱟᱹᱨ ᱫᱚᱠᱚ ᱜᱮᱫ ᱛᱟᱦᱮᱸᱫ᱾ ᱟᱨ ᱚᱱᱟ ᱵᱩᱠᱟᱹ ᱟᱹᱣᱨᱤ ᱧᱩᱨᱩᱜ ᱵᱷᱳᱨ ᱚᱱᱟ ᱥᱟᱨ ᱫᱚ ᱯᱟᱨᱠᱚᱢ ᱨᱮᱭᱟᱜ ᱵᱚᱦᱚᱜ ᱥᱮᱫ ᱨᱮᱠᱚ ᱵᱤᱫ ᱠᱟᱛᱮ ᱠᱚ ᱫᱚᱦᱚ ᱠᱟᱜᱼᱟ᱾ ᱱᱚᱜᱼᱚᱭ ᱟᱵᱚᱣᱟᱜ ᱢᱟᱱᱮ ᱥᱟᱨᱴᱤᱯᱷᱤᱠᱮᱴ ᱮ ᱮᱢ ᱠᱮᱜᱼᱟ ᱥᱟᱨᱱᱟ ᱫᱷᱚᱨᱚᱢ ᱨᱮᱭᱟᱜ ᱤᱱᱟᱹ ᱦᱤᱞᱳᱜ ᱠᱷᱚᱱ᱾ ᱟᱨ ᱫᱚᱥᱟᱨ ᱫᱚ ᱡᱟᱦᱟᱸ ᱛᱤᱱ ᱨᱮ ᱵᱟᱯᱞᱟᱜᱼᱟ, ᱩᱱ ᱡᱚᱦᱚᱜ ᱫᱚ ᱥᱟᱨ ᱥᱟᱹᱜᱩᱱᱟ᱾ ᱪᱮᱠᱟᱭᱟᱵᱚ? ᱥᱟᱨ ᱥᱟᱹᱜᱩᱱᱟᱵᱚ᱾ ᱟᱨ ᱡᱟᱦᱟᱸᱭ ᱠᱚ ᱢᱟᱨᱟᱝ ᱵᱟᱯᱞᱟ ᱠᱚᱵᱚ ᱵᱮᱱᱟᱣ ᱟᱠᱟᱜᱼᱟ, ᱵᱟᱲᱟᱭᱟᱯᱮ ᱥᱤᱨᱤᱵᱟᱹᱨᱤ ᱯᱤᱸᱰᱟᱹ ᱦᱩᱭᱩᱜᱼᱟ, ᱚᱱᱟ ᱥᱤᱨᱤᱵᱟᱹᱨᱤ ᱯᱤᱸᱰᱟᱹ ᱨᱮ ᱪᱮᱫ ᱵᱚ ᱫᱚᱦᱚᱭᱟ? ᱟᱜ ᱥᱟᱨ ᱠᱚ ᱫᱚᱦᱚᱭᱟ᱾ ᱟᱨ ᱚᱱᱟ ᱫᱩᱣᱟᱹᱨ ᱤᱛᱩᱫ ᱥᱤᱸᱫᱩᱨ ᱵᱟᱯᱞᱟ ᱠᱚᱨᱮ ᱦᱚᱸ ᱪᱮᱫ ᱛᱮ ᱫᱟᱜ ᱠᱚ ᱥᱮᱸᱫᱽᱨᱟ ᱯᱮ ᱵᱟᱲᱟᱭᱟ? ᱟᱜ ᱥᱟᱨ ᱛᱮᱜᱮ ᱫᱟᱜ ᱠᱚ ᱥᱮᱸᱫᱽᱨᱟᱭᱟ᱾ ᱫᱟᱜ ᱥᱮᱸᱫᱽᱨᱟ ᱚᱱᱟ ᱦᱚᱸᱠᱚ ᱢᱮᱛᱟᱜᱼᱟ᱾ ᱟᱨ ᱡᱟᱦᱟᱸ ᱛᱤᱱ ᱨᱮᱵᱚ ᱜᱩᱡᱩᱜᱼᱟ, ᱡᱟᱱᱟᱢᱚᱜ ᱤᱧ ᱞᱟᱹᱭᱟᱫ ᱯᱮᱭᱟ, ᱵᱟᱯᱞᱟᱜ ᱤᱧ ᱞᱟᱹᱭᱟᱫ ᱯᱮᱭᱟ, ᱡᱟᱦᱟᱸ ᱛᱤᱱ ᱨᱮᱵᱚ ᱜᱩᱡᱩᱜᱼᱟ, ᱩᱢᱩᱞ ᱡᱟᱦᱟᱸ ᱛᱤᱱ ᱨᱮᱵᱚ ᱟᱫᱮᱨᱟ, ᱠᱚᱲᱟ ᱠᱚᱫᱚ ᱯᱮ ᱵᱟᱲᱟᱭᱟ ᱯᱟᱞᱮ ᱡᱚᱛᱚ ᱜᱮ, ᱚᱱᱟ ᱥᱟᱨᱡᱚᱢ ᱰᱟᱹᱨ ᱨᱮ ᱪᱮᱫ ᱵᱚ ᱫᱚᱦᱚᱭᱟ? ᱥᱟᱨ ᱨᱮᱦᱮᱫ ᱟᱨ ᱩᱱᱤ ᱡᱟᱦᱟᱸ ᱵᱩᱥᱟᱹᱜ ᱥᱤᱢᱟᱜ ᱠᱟᱹᱴᱩᱵ, ᱚᱸᱰᱮ ᱠᱷᱚᱱ ᱚᱨ ᱚᱨ ᱛᱮᱵᱚ ᱟᱹᱜᱩᱭ ᱛᱮ ᱚᱲᱟᱜ ᱩᱢᱩᱞ ᱛᱮᱵᱚ ᱟᱹᱜᱩᱭᱟ᱾ ᱵᱩᱡᱷᱟᱹᱣ ᱠᱮᱜᱼᱟ ᱯᱮ? ᱱᱚᱜᱼᱚᱭ ᱡᱟᱦᱟᱸ ᱯᱮ ᱫᱷᱟᱣ, ᱡᱟᱱᱟᱢᱚᱜ ᱨᱮ, ᱵᱟᱯᱞᱟᱜ ᱨᱮ ᱟᱨ ᱜᱩᱡᱩᱜ ᱨᱮᱵᱚ ᱞᱟᱜᱟᱣ ᱫᱚ, ᱱᱚᱣᱟ ᱜᱮ ᱟᱢᱟᱜ ᱯᱨᱚᱢᱟᱬᱮ ᱮᱢᱮᱜᱼᱟ, ᱟᱢ ᱫᱚ ᱥᱟᱨᱱᱟ ᱫᱷᱚᱨᱚᱢ ᱦᱚᱲ ᱠᱟᱱᱟᱢ᱾ ᱚᱠᱚᱭ ᱪᱮᱫ ᱠᱚ ᱢᱮᱱᱟ, ᱚᱱᱟ ᱢᱮᱱ ᱟᱨ ᱢᱚᱪᱟ ᱛᱮᱭᱟᱜ ᱢᱟ ᱮᱱᱟᱝ ᱤᱧ ᱞᱟᱹᱭᱟᱫ ᱯᱮᱭᱟ ᱪᱮᱫ ᱞᱮᱠᱟ ᱮᱲᱮ ᱮᱲᱮ ᱠᱚ ᱢᱮᱱ ᱠᱟᱱᱟ᱾ ᱤᱠᱷᱟᱹᱱ ᱟᱵᱚ ᱫᱚ ᱯᱩᱨᱟᱹ ᱠᱟᱹᱢᱤ ᱠᱟᱛᱮ, ᱡᱟᱦᱟᱸᱭ ᱜᱮ ᱵᱟᱯᱞᱟᱜ ᱮ, ᱡᱟᱦᱟᱸᱭ ᱜᱮ ᱡᱟᱱᱟᱢᱚᱜ ᱮ, ᱡᱟᱦᱟᱸᱭ ᱜᱮ ᱜᱩᱡᱩᱜ ᱮ, ᱱᱚᱣᱟ ᱫᱚᱭ ᱠᱟᱹᱢᱤ ᱜᱮᱭᱟ᱾ ᱠᱟᱹᱢᱤᱭᱟ ᱪᱮ ᱠᱚ ᱵᱟᱝᱟ? ᱟᱨ ᱚᱱᱟ ᱛᱮᱜᱮ ᱟᱵᱚ ᱫᱚᱵᱚ ᱥᱟᱨᱱᱟ ᱫᱷᱚᱨᱚᱢ ᱦᱚᱲ ᱠᱟᱱᱟ᱾ ᱵᱩᱡᱷᱟᱹᱣ ᱠᱮᱜᱼᱟ ᱯᱮ? ᱛᱮᱥᱟᱨ ᱦᱩᱭᱮᱱᱟ, ᱮᱴᱟᱜ ᱫᱷᱚᱨᱚᱢ ᱦᱚᱲ, ᱢᱟᱱᱮ ᱟᱵᱚ ᱵᱷᱟᱨᱚᱛ ᱫᱤᱥᱚᱢ ᱨᱮ ᱡᱟᱦᱟᱸ ᱛᱩᱨᱩᱭ ᱜᱚᱴᱟᱝ ᱫᱷᱚᱨᱚᱢ ᱢᱮᱱᱟᱜ ᱫᱚ, ᱦᱤᱱᱫᱩ ᱦᱩᱭᱮᱱ, ᱥᱤᱠᱷ ᱦᱩᱭᱮᱱ, ᱢᱩᱥᱞᱤᱢ ᱦᱩᱭᱮᱱ, ᱠᱷᱨᱤᱥᱴᱟᱱ ᱦᱩᱭᱮᱱ, ᱩᱱᱠᱩ ᱫᱚ ᱦᱚᱲ ᱫᱚ ᱚᱱᱟ ᱫᱷᱚᱨᱚᱢ ᱨᱮᱭᱟᱜ ᱠᱟᱹᱢᱤ ᱜᱮ ᱦᱩᱭᱩᱜ ᱠᱟᱱᱟ ᱱᱟᱯᱟᱭ ᱵᱟ ᱫᱩᱞᱟᱹᱲᱮᱢ᱾ ᱪᱮᱫ ᱤᱧ ᱢᱮᱱ ᱠᱮᱜᱼᱟ? ᱱᱟᱯᱟᱭ ᱵᱟ ᱫᱩᱞᱟᱹᱲᱮᱢ᱾ ᱤᱠᱷᱟᱹᱱ ᱱᱩᱠᱩ ᱫᱚ ᱵᱟᱝᱟ, ᱦᱟᱹᱱᱤ ᱦᱤᱥᱟᱹ ᱦᱟᱭ ᱢᱮ, ᱱᱟᱹᱭ ᱦᱤᱥᱟᱹ ᱦᱟᱭ ᱢᱮ, ᱦᱟᱹᱱᱤ ᱥᱟᱞᱟᱜ ᱱᱮᱭᱟᱜ ᱢᱮ, ᱱᱟᱹᱭ ᱥᱟᱞᱟᱜ ᱛᱮᱯᱟᱜ ᱢᱮ, ᱱᱚᱝᱠᱟ ᱠᱚ ᱡᱩᱛᱟᱹ ᱴᱷᱤᱠ ᱠᱚᱣᱟ᱾ ᱮᱠᱵᱟᱨ ᱩᱱᱠᱩ ᱨᱟᱭᱴᱟᱨ ᱠᱚ ᱞᱟᱹᱭᱟ, ᱚᱠᱚᱭ ᱠᱚᱫᱚ ᱯᱷᱟᱭᱴᱟᱨ ᱠᱚ ᱞᱟᱹᱭᱟ, ᱯᱮ ᱯᱩᱱ ᱦᱚᱲ ᱠᱚ ᱡᱚᱴᱟᱣ ᱴᱷᱤᱠ ᱠᱚᱣᱟ, ᱢᱤᱫ ᱦᱚᱲ ᱠᱚ ᱧᱟᱢᱮᱭᱟ, ᱟᱫᱚ ᱠᱚ ᱦᱟᱵᱟ ᱫᱟᱵᱟ ᱜᱚᱫᱮᱭᱟ᱾ ᱮᱱᱠᱷᱟᱱ ᱱᱚᱜᱼᱚ ᱱᱚᱣᱟ ᱠᱤ ᱫᱷᱚᱨᱚᱢ ᱨᱮᱭᱟᱜ ᱠᱟᱹᱢᱤ ᱠᱟᱱᱟ? ᱦᱮᱸ? ᱱᱚᱣᱟ ᱠᱤ ᱫᱷᱚᱨᱚᱢ ᱨᱮᱭᱟᱜ ᱠᱟᱹᱢᱤ ᱠᱟᱱᱟ? ᱤᱧ ᱫᱚ ᱠᱤᱱᱛᱩ ᱩᱱᱠᱩ ᱫᱚ ᱵᱟᱹᱧ ᱱᱤᱥᱲᱟᱹᱣᱮᱫ ᱠᱚᱣᱟ᱾ ᱟᱠᱚᱣᱟᱜ ᱫᱷᱚᱨᱚᱢ ᱟᱠᱚ ᱞᱟᱹᱜᱤᱫ ᱛᱮᱫᱚ ᱱᱟᱯᱟᱭ ᱜᱮᱭᱟ, ᱟᱵᱚᱣᱟᱜ ᱫᱷᱚᱨᱚᱢ ᱦᱚᱸ ᱟᱵᱚ ᱞᱟᱹᱜᱤᱫ ᱛᱮᱫᱚ ᱱᱟᱯᱟᱭ ᱜᱮᱭᱟ᱾ ᱤᱧᱟᱹᱜ ᱢᱮᱱ ᱫᱚ ᱟᱞᱚ ᱠᱚ ᱱᱤᱥᱲᱟᱹᱣ ᱵᱚᱱ ᱢᱟ, ᱟᱞᱚ ᱠᱚ ᱫᱩᱥᱟᱹᱣ ᱵᱚᱱ ᱢᱟ᱾ ᱮᱴᱟᱜ ᱡᱟᱦᱟᱸ ᱫᱷᱚᱨᱚᱢ ᱢᱮᱱᱟᱜ ᱠᱚᱫᱚ, ᱦᱤᱱᱫᱩ ᱫᱷᱚᱨᱚᱢ ᱠᱚ ᱪᱮ ᱠᱷᱨᱤᱥᱴᱟᱱ ᱫᱷᱚᱨᱚᱢ ᱠᱚ ᱡᱟᱦᱟᱸ ᱜᱮ ᱢᱮᱱᱟᱜ ᱠᱚᱣᱟ, ᱩᱱᱠᱩ ᱛᱤᱥ ᱨᱮᱠᱚ ᱱᱤᱥᱲᱟᱹᱣ ᱟᱠᱟᱫ ᱵᱚᱱᱟ? ᱵᱟᱝ ᱜᱮ᱾ ᱤᱠᱷᱟᱹᱱ ᱵᱷᱤᱛᱨᱟᱹ ᱵᱷᱤᱛᱨᱟᱹ ᱛᱮᱠᱚ ᱠᱩᱢᱵᱽᱲᱩᱭᱮᱫ ᱵᱚᱱ ᱨᱮᱦᱚᱸ, ᱵᱷᱤᱛᱨᱟᱹ ᱵᱷᱤᱛᱨᱟᱹ ᱛᱮᱫᱚ ᱠᱚ ᱠᱩᱢᱵᱽᱲᱩᱭᱮᱫ ᱵᱚᱱᱟ, ᱨᱟᱯᱟᱜᱮᱜᱼᱟ ᱠᱚ, ᱨᱟᱹᱯᱩᱫᱮᱜᱼᱟ ᱠᱚ, ᱪᱮ ᱞᱟᱯᱟ ᱞᱩᱸᱰᱟᱹᱭᱮᱫ ᱨᱮᱦᱚᱸ ᱠᱚ, ᱥᱟᱢᱟᱝ ᱨᱮᱫᱚ ᱠᱚ ᱢᱮᱛᱟ ᱵᱚᱱ ᱠᱟᱱᱟ, "ᱫᱮᱞᱟ ᱦᱤᱡᱩᱜ ᱯᱮ᱾" ᱚᱱᱠᱟ ᱠᱚ ᱢᱮᱱᱮᱜᱼᱟ ᱪᱮ ᱵᱟᱝ? ᱡᱟᱦᱟᱸ ᱛᱤᱱ ᱨᱮᱠᱚ ᱚᱞᱮᱜᱼᱟ, ᱱᱚᱜᱼᱚᱭ ᱡᱟᱦᱟᱸ ᱡᱚᱱᱚᱜᱚᱬᱚᱱᱟ ᱦᱩᱭᱩᱜᱼᱟ ᱱᱟᱦᱟᱜ, ᱠᱟᱢᱟᱭ ᱦᱤᱱᱫᱩ ᱜᱮ ᱚᱞᱚᱜ ᱯᱮ᱾ ᱩᱠᱩ ᱩᱠᱩ ᱛᱮᱫᱚ ᱡᱚᱛᱚ ᱜᱮ ᱦᱤᱱᱫᱩ ᱠᱟᱢᱟᱭ᱾ ᱪᱮ ᱰᱟᱹᱝᱨᱤᱢ ᱵᱚᱸᱜᱟᱭᱟ, ᱥᱩᱠᱨᱤᱢ ᱵᱚᱸᱜᱟᱭᱟ, ᱟᱢ ᱫᱚᱢ ᱵᱟᱝ ᱠᱟᱱᱟ, ᱱᱚᱝᱠᱟ ᱫᱚ ᱵᱟᱠᱚ ᱢᱮᱱᱮᱜᱼᱟ ᱪᱮ? ᱠᱷᱨᱤᱥᱴᱟᱱ ᱠᱚ ᱛᱮᱦᱚᱸ ᱵᱟᱠᱚ ᱢᱮᱱᱮᱜᱼᱟ᱾ ᱤᱠᱷᱟᱹᱱ ᱟᱯᱱᱟᱨ ᱫᱚ ᱪᱮᱫ ᱠᱚ ᱢᱮᱱᱟ? ᱦᱮᱸ, ᱢᱩᱸᱰᱟᱹ ᱠᱚᱫᱚ ᱦᱟᱱᱮ ᱵᱟᱲᱮ ᱫᱟᱨᱮ ᱠᱚ ᱵᱚᱸᱜᱟᱜᱼᱟ, ᱦᱟᱹᱱᱠᱩ ᱤᱭᱟᱹ ᱠᱚᱫᱚ, ᱩᱨᱟᱹᱝ ᱠᱚᱫᱚ ᱦᱟᱱᱮ ᱞᱚᱣᱟ ᱫᱟᱨᱮ ᱠᱚ ᱵᱚᱸᱜᱟᱜᱼᱟ, ᱱᱟᱦᱟᱜ ᱱᱚᱝᱠᱟ ᱢᱮᱱ ᱠᱟᱛᱮ ᱮᱠᱵᱟᱨ ᱮᱦᱚᱵ ᱠᱮᱜᱼᱟ ᱠᱚ ᱨᱟᱯᱟᱪᱟ᱾ ᱮ ᱵᱷᱟᱹᱭ, ᱫᱟᱨᱮ ᱵᱩᱴᱟᱹ ᱫᱚ ᱯᱨᱚᱠᱨᱤᱛᱤ ᱵᱚᱸᱜᱟ ᱦᱚᱲ ᱫᱚ ᱫᱟᱨᱮ ᱫᱷᱤᱨᱤ ᱨᱮᱜᱮ ᱠᱚ ᱵᱚᱸᱜᱟᱜᱼᱟ, ᱮᱴᱟᱜ ᱨᱮᱫᱚ ᱵᱟᱠᱚ ᱵᱚᱸᱜᱟᱜᱼᱟ᱾ ᱚᱠᱟ ᱨᱮᱠᱚ ᱵᱚᱸᱜᱟᱜᱼᱟ? ᱫᱟᱨᱮ ᱟᱨ ᱫᱷᱤᱨᱤ ᱠᱚᱨᱮ ᱜᱮᱠᱚ ᱵᱚᱸᱜᱟᱜᱼᱟ᱾ ᱢᱟᱱᱮ ᱡᱟᱦᱟᱸ ᱯᱨᱚᱠᱨᱤᱛᱤ ᱵᱚ ᱢᱮᱱᱮᱫ ᱫᱚ, ᱱᱚᱣᱟ ᱫᱚ ᱡᱟᱦᱟᱸ ᱧᱮᱞ ᱧᱟᱢᱚᱜ ᱠᱟᱱᱟ, ᱟᱸᱜᱚᱪ ᱧᱟᱢᱮᱫᱼᱟ ᱵᱚ, ᱚᱱᱟ ᱛᱟᱞᱟ ᱨᱮᱜᱮ ᱟᱵᱚ ᱵᱚ ᱵᱚᱸᱜᱟᱜᱼᱟ᱾ ᱟᱫᱚ ᱚᱱᱟᱢ ᱫᱩᱥᱟᱹᱣᱟ᱾ ᱟᱫᱚ ᱚᱱᱟᱛᱮ ᱤᱧᱤᱧ ᱢᱮᱱᱟ, ᱟᱯᱮ ᱡᱩᱫᱤ ᱚᱱᱟ ᱢᱟᱱᱟᱣᱮᱫᱼᱟ ᱯᱮ, ᱢᱟᱱᱟᱣ ᱯᱮ, ᱠᱤᱱᱛᱩ ᱮᱴᱟᱜ ᱠᱚᱫᱚ ᱟᱞᱚᱯᱮ ᱫᱩᱥᱟᱹᱣ ᱠᱚᱣᱟ᱾ ᱟᱨ ᱡᱩᱫᱤ ᱯᱟᱹᱦᱤᱞᱟᱜ ᱡᱚᱱᱚᱜᱚᱬᱚᱱᱟᱢ ᱧᱮᱞᱟ, ᱚᱠᱟ ᱡᱚᱱᱚᱜᱚᱬᱚᱱᱟᱧ ᱞᱟᱹᱭ ᱟᱯᱮ ᱠᱟᱱᱟ, 2011 ᱨᱮᱭᱟᱜ ᱡᱚᱱᱚᱜᱚᱬᱚᱱᱟᱢ ᱧᱮᱞ ᱠᱷᱟᱱ ᱫᱚ, ᱟᱵᱚ ᱠᱤᱧᱡᱷᱤᱨ ᱨᱮᱫᱚ ᱯᱟᱞᱮ 80% ᱜᱟᱱ ᱦᱚᱲ ᱦᱤᱱᱫᱩ ᱵᱚ ᱚᱞ ᱦᱚᱪᱚ ᱟᱠᱟᱱᱟ᱾ ᱪᱮᱫ ᱤᱧ ᱢᱮᱱ ᱠᱮᱜᱼᱟ? ᱦᱤᱱᱫᱩ ᱵᱚ ᱚᱞ ᱦᱚᱪᱚ ᱟᱠᱟᱱᱟ᱾ ᱪᱮᱫᱟᱜ? ᱱᱚᱣᱟ ᱵᱟᱰᱟᱭ ᱫᱚ ᱵᱟᱭ ᱛᱟᱦᱮᱸ ᱠᱟᱱ ᱛᱟᱦᱮᱸᱫ᱾ ᱟᱠᱚ ᱡᱟᱦᱟᱸ ᱠᱚ ᱞᱮᱠᱷᱟ ᱠᱮᱫ ᱵᱚᱱᱟ, ᱦᱚᱲ ᱜᱮᱠᱚ ᱞᱮᱠᱷᱟ ᱠᱮᱫ ᱵᱚᱱᱟ, ᱟᱠᱚ ᱢᱚᱱᱮ ᱢᱚᱱᱮ ᱛᱮᱜᱮ ᱯᱟᱹᱪᱷᱞᱟᱹ ᱨᱮᱫᱚ ᱦᱤᱱᱫᱩ ᱠᱚ ᱚᱞ ᱠᱟᱫᱼᱟ᱾ ᱛᱮᱦᱮᱧ ᱫᱚ ᱚᱱᱟ ᱠᱷᱟᱹᱛᱤᱨ ᱛᱮᱜᱮ ᱡᱮᱢᱚᱱ ᱱᱚᱣᱟ ᱫᱷᱚᱨᱚᱢ ᱟᱞᱚ ᱵᱚ ᱯᱩᱪᱩᱡ ᱢᱟ, ᱟᱹᱛᱩ ᱟᱹᱛᱩ ᱨᱮ ᱪᱤᱨᱜᱟᱹᱞ ᱫᱩᱯᱲᱩᱵ ᱦᱩᱭᱩᱜ ᱠᱟᱱᱟ᱾ ᱡᱚᱛᱚ ᱦᱚᱲ ᱜᱮᱠᱚ ᱞᱟᱹᱭ ᱢᱟ ᱟᱞᱮᱭᱟᱜ ᱫᱷᱚᱨᱚᱢ ᱫᱚ ᱥᱟᱨᱱᱟ ᱠᱟᱱᱟ ᱢᱮᱱᱛᱮ᱾ ᱡᱟᱦᱟᱸ 2011 ᱨᱮᱵᱚ ᱯᱩᱪᱩᱡ ᱞᱟᱜᱼᱟ, ᱚᱱᱟ ᱫᱚ ᱟᱞᱚ ᱵᱚ ᱯᱩᱪᱩᱡ ᱢᱟ᱾ ᱱᱤᱛᱚᱜ ᱫᱚ ᱪᱮᱸᱜᱷᱟ ᱪᱮᱛᱠᱟᱨ ᱠᱟᱛᱮ ᱵᱚ ᱛᱟᱦᱮᱱ ᱢᱟ᱾ 2024-23 ᱨᱮ ᱡᱚᱱᱚᱜᱚᱬᱚᱱᱟ ᱦᱩᱭᱩᱜ ᱠᱟᱱᱟ ᱱᱚᱣᱟ 21 ᱨᱮᱭᱟᱜ, ᱚᱱᱟ ᱨᱮᱫᱚ ᱡᱚᱛᱚ ᱦᱚᱲ ᱠᱩᱲᱤ ᱦᱚᱸᱠᱚ ᱞᱟᱹᱭ ᱫᱟᱲᱮᱭᱟᱜ ᱢᱟ, ᱜᱤᱫᱽᱨᱟᱹ ᱦᱚᱸᱭ ᱞᱟᱹᱭ ᱫᱟᱲᱮᱭᱟᱜ ᱢᱟ, ᱠᱚᱲᱟ ᱦᱚᱸᱭ ᱞᱟᱹᱭ ᱫᱟᱲᱮᱭᱟᱜ ᱢᱟ, ᱟᱞᱮᱭᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ᱾ ᱟᱨ ᱪᱮᱫᱟᱜ ᱮ ᱢᱮᱱᱠᱷᱟᱱ ᱫᱚ ᱮᱱᱟᱝ ᱨᱤᱧ ᱞᱟᱹᱭᱟᱫ ᱯᱮᱭᱟ, ᱚᱱᱮ ᱪᱷᱩᱛ ᱨᱮ ᱚᱱᱟ ᱞᱮ ᱠᱟᱹᱢᱤᱭᱟ, ᱵᱟᱯᱞᱟ ᱨᱮ ᱚᱱᱟ ᱞᱮ ᱠᱟᱹᱢᱤᱭᱟ, ᱟᱨ ᱵᱷᱟᱸᱰᱟᱱ ᱡᱚᱦᱚᱜ ᱦᱚᱸ ᱥᱟᱨ ᱜᱮᱞᱮ ᱠᱟᱹᱢᱤᱭᱟ᱾ ᱟᱨ ᱟᱞᱮ ᱫᱚ ᱥᱟᱨᱡᱚᱢ ᱫᱟᱨᱮ ᱵᱩᱴᱟᱹ ᱨᱮᱞᱮ ᱵᱚᱸᱜᱟᱜᱼᱟ᱾ ᱛᱮᱬᱩ ᱱᱚᱜᱼᱚ ᱱᱚᱝᱠᱟ ᱩᱱᱠᱩ ᱯᱩᱥᱴᱟᱹᱣ ᱠᱚᱯᱮ ᱩᱲᱤᱭᱟᱹ ᱠᱚᱦᱚᱸ, ᱡᱟᱦᱟᱸᱭ ᱠᱚᱠᱚ ᱦᱤᱡᱩᱜ ᱠᱷᱟᱱ ᱫᱚ᱾ ᱚᱱᱟᱛᱮ ᱱᱚᱝᱠᱟᱱ ᱫᱩᱯᱲᱩᱵ ᱫᱚᱦᱚᱜ ᱠᱟᱱᱟ᱾ ᱱᱚᱣᱟ ᱞᱟᱦᱟᱨᱮ, ᱛᱮᱦᱮᱧ ᱜᱮᱥᱮ ᱡᱚᱱᱚᱜᱚᱬᱚᱱᱟ ᱠᱟᱛᱷᱟ ᱪᱟᱨᱪᱟᱜ ᱠᱟᱱᱟ, ᱱᱚᱣᱟ ᱞᱟᱦᱟ ᱨᱮᱫᱚ ᱡᱟᱦᱟᱸ ᱫᱤᱱ ᱠᱟᱞᱚᱢ ᱜᱩᱲ ᱥᱤᱸᱜᱟᱹ ᱠᱚᱨᱮᱞᱮ ᱫᱩᱲᱩᱵ ᱞᱮᱱᱟ, ᱦᱟᱱᱟ ᱫᱤᱜᱷᱤᱯᱩᱥ ᱥᱮᱫ ᱠᱚ, ᱦᱟᱱᱟ TCDA ᱥᱮᱫ ᱠᱚᱨᱮ ᱞᱮ ᱫᱩᱲᱩᱵ ᱞᱮᱱᱟ, ᱩᱱ ᱡᱚᱦᱚᱜ ᱫᱚ ᱡᱚᱱᱚᱜᱚᱬᱚᱱᱟ ᱠᱟᱛᱷᱟ ᱫᱚ ᱵᱟᱞᱮ ᱜᱟᱞᱢᱟᱨᱟᱜ ᱠᱟᱱ ᱛᱟᱦᱮᱸᱫ᱾ ᱩᱱ ᱡᱚᱦᱚᱜ ᱫᱚ ᱪᱮᱫ ᱠᱟᱛᱷᱟ ᱞᱮ ᱜᱟᱞᱢᱟᱨᱟᱜ ᱠᱟᱱ ᱛᱟᱦᱮᱸᱫ? ᱱᱚᱣᱟ ᱡᱟᱹᱛᱤ ᱪᱮᱫ ᱞᱮᱠᱟᱨᱮ ᱪᱮᱛᱟᱱ ᱥᱮᱫ ᱨᱟᱠᱟᱵᱼᱟ, ᱚᱞᱚᱜ ᱢᱟᱠᱚ, ᱯᱟᱲᱦᱟᱜ ᱢᱟᱠᱚ, ᱟᱨ ᱴᱟᱠᱟ ᱯᱩᱭᱥᱟᱹ ᱠᱟᱹᱣᱰᱤ ᱠᱚ ᱫᱚᱦᱚᱭ ᱢᱟ᱾ ᱚᱠᱟ ᱨᱮᱠᱚ ᱫᱚᱦᱚᱭᱟ? ᱢᱟᱹᱡᱷᱤ ᱰᱷᱩᱞᱟᱹ ᱨᱮ, ᱡᱟᱦᱟᱸ ᱠᱷᱟᱹᱛᱤᱨ ᱛᱮᱠᱤ ᱚᱱᱟ ᱡᱟᱹᱛᱤ ᱩᱛᱱᱟᱹᱣ ᱨᱮ ᱚᱱᱟ ᱠᱟᱹᱢᱤ ᱨᱮ ᱞᱟᱜᱟᱜᱼᱟ᱾ ᱟᱯᱮ ᱯᱮ ᱵᱟᱲᱟᱭᱟ ᱪᱮ ᱵᱟᱝᱟ, ᱱᱚᱣᱟ ᱫᱤᱥᱚᱢ ᱢᱟᱱᱮ ᱫᱷᱚᱨᱚᱢ ᱟᱹᱨᱤ ᱛᱮᱜᱮ ᱠᱚ ᱦᱟᱹᱴᱤᱧ ᱟᱠᱟᱫᱼᱟ᱾ ᱮᱱᱟᱝ ᱨᱮᱠᱚ ᱢᱮᱱ ᱫᱚᱠᱚ ᱢᱮᱱᱮᱫ ᱜᱮᱭᱟ, ᱪᱮᱫ ᱠᱚ ᱢᱮᱱ ᱠᱮᱜᱼᱟ ᱢᱟᱥᱮ ᱞᱟᱹᱭ ᱯᱮ? 1950 ᱨᱮ ᱥᱚᱝᱵᱤᱫᱷᱟᱱ ᱵᱮᱱᱟᱣ ᱮᱱᱟ, ᱩᱱ ᱡᱚᱦᱚᱜ ST ᱡᱩᱲᱩ ᱦᱚᱸᱠᱚ ᱮᱢᱟᱫ ᱵᱚᱱᱟ᱾ ᱤᱠᱷᱟᱹᱱ ᱫᱷᱚᱨᱚᱢ ᱡᱩᱲᱩ ᱫᱚ ᱵᱷᱟᱹᱭ ᱚᱠᱟᱭᱮᱱᱟ? ᱫᱷᱚᱨᱚᱢ ᱡᱩᱲᱩ ᱫᱚ ᱚᱠᱟᱭᱮᱱᱟ? 1871 ᱠᱷᱚᱱ ᱢᱟᱱᱮ ᱟᱵᱚ ᱟᱹᱫᱤᱵᱟᱹᱥᱤ ᱠᱚ ᱞᱟᱹᱜᱤᱫ ᱢᱤᱫᱴᱟᱝ ᱫᱷᱚᱨᱚᱢ ᱛᱟᱦᱮᱸ ᱠᱟᱱᱟ᱾ 1871 ᱠᱷᱚᱱ ᱱᱚᱣᱟ ᱫᱷᱚᱨᱚᱢ ᱞᱮᱠᱷᱟ ᱡᱚᱠᱷᱟ ᱦᱩᱭ ᱟᱠᱟᱱᱟ᱾ ᱟᱨ ᱩᱱ ᱡᱚᱦᱚᱜ ᱟᱹᱫᱤᱵᱟᱹᱥᱤ ᱠᱚ ᱞᱟᱹᱜᱤᱫ ᱫᱚ ᱚᱠᱟ ᱨᱮᱫᱚ ᱟᱵᱚᱨᱡᱤᱱᱟᱞ, ᱚᱠᱟ ᱨᱮᱫᱚ ᱟᱵᱚᱨᱡᱤᱱ, ᱚᱠᱟ ᱨᱮᱫᱚ ᱟᱢᱤᱱᱤᱥᱴ, ᱟᱨ 1941 ᱫᱷᱟᱹᱨᱤᱡ ᱱᱚᱣᱟ ᱫᱷᱚᱨᱚᱢ ᱚᱞ ᱛᱟᱦᱮᱸ ᱠᱟᱱ ᱛᱟᱦᱮᱸᱫ, ᱴᱨᱟᱭᱤᱵᱽ ᱢᱮᱱᱛᱮ᱾ ᱪᱮᱫ ᱤᱧ ᱢᱮᱱᱮᱜᱼᱟ? ᱴᱨᱟᱭᱤᱵᱽ ᱢᱮᱱᱛᱮ᱾ ᱟᱨ 1950 ᱫᱚ ᱚᱠᱟᱭᱮᱱᱟ ᱛᱚᱵᱮ? ᱱᱩᱠᱩ ᱠᱚ ᱟᱫ ᱠᱚ ᱞᱟᱹᱜᱤᱫ ᱛᱮᱜᱮ ᱩᱱ ᱨᱮᱠᱚ ᱵᱮᱱᱟᱣ ᱠᱮᱜᱼᱟ᱾ ᱚᱱᱟᱛᱮ ᱡᱚᱠᱷᱚᱱ ᱚᱱᱟ ᱨᱮᱠᱚ ᱚᱱᱠᱟ ᱠᱚ ᱚᱞ ᱠᱟᱫᱟ, ᱚᱱᱟ ᱡᱟᱦᱟᱸ ᱫᱷᱚᱨᱚᱢ ᱡᱩᱲᱩ ᱟᱵᱚᱣᱟᱜ ᱛᱟᱦᱮᱸ ᱠᱟᱱ ᱫᱚ, ᱚᱱᱟ ᱫᱚ ᱚᱫᱚᱨᱥ ᱢᱮᱱᱛᱮ ᱠᱚ ᱚᱞ ᱠᱮᱜᱼᱟ᱾ ᱟᱨ ᱚᱱᱟ ᱚᱫᱚᱨᱥ ᱦᱚᱸ ᱡᱮᱛᱮ ᱵᱮᱲᱮ ᱵᱟᱵᱚ ᱴᱷᱤᱠᱟᱹ ᱫᱟᱲᱮᱭᱟᱫᱟ, ᱵᱟᱵᱚ ᱯᱮᱨᱮᱡ ᱞᱟᱜᱼᱟ, ᱟᱵᱚ ᱢᱟ ᱵᱟᱵᱚ ᱵᱟᱲᱟᱭᱟ ᱪᱮᱫ ᱠᱚ ᱯᱮᱨᱮᱡᱮᱜᱼᱟ ᱢᱮᱱᱛᱮ, ᱮᱱᱠᱷᱟᱱ ᱫᱚ ᱯᱩᱨᱟᱹ ᱠᱚ ᱪᱟᱵᱟ ᱩᱛᱟᱹᱨ ᱞᱟᱜᱼᱟ᱾ ᱟᱨ ᱱᱚᱝᱠᱟ ᱦᱚᱸᱠᱚ ᱢᱮᱱ ᱞᱮᱫ ᱛᱟᱦᱮᱸᱫ, ᱱᱮᱛᱟᱨ ᱫᱚ ᱢᱟᱱᱮ ᱵᱷᱟᱨᱚᱛ ᱥᱚᱨᱠᱟᱨ ᱡᱟᱦᱟᱸᱭ ᱱᱟᱦᱟᱜ ᱥᱟᱥᱚᱱᱮᱫ ᱵᱚᱱᱟ, ᱩᱱᱤ ᱢᱮᱱ ᱞᱮᱫ ᱛᱟᱦᱮᱸᱫ, ᱱᱚᱣᱟ ᱨᱟᱥᱴᱨᱚ ᱫᱚ ᱦᱤᱱᱫᱩ ᱨᱟᱥᱴᱨᱚᱧ ᱵᱮᱱᱟᱣ ᱢᱮᱱᱛᱮ᱾ ᱢᱟᱱᱮ ᱱᱩᱠᱩ ᱟᱹᱫᱤᱵᱟᱹᱥᱤ ᱠᱚᱫᱚ ᱡᱚᱛᱚ ᱠᱚ ᱦᱤᱱᱫᱩ ᱠᱟᱱᱟᱭ ᱢᱮᱱᱮᱜᱼᱟ᱾ ᱟᱨ ᱱᱚᱛᱮ ᱟᱯᱱᱟᱨᱟᱜ ᱡᱟᱦᱟᱸ ᱡᱟᱱᱟᱢᱚᱜ ᱠᱷᱚᱱ ᱜᱩᱡᱩᱜ ᱫᱷᱟᱹᱨᱤᱡ ᱡᱟᱦᱟᱸ ᱠᱟᱹᱢᱤ ᱠᱟᱹᱥᱱᱤ ᱢᱮᱱᱟᱜ ᱫᱚ, ᱵᱚᱸᱜᱟ ᱵᱩᱨᱩ ᱢᱮᱱᱟᱜ ᱫᱚ, ᱚᱠᱟ ᱦᱚᱸ ᱦᱤᱱᱫᱩ ᱥᱟᱞᱟᱜ ᱫᱚ ᱵᱟᱭ ᱯᱚᱴᱟᱜᱼᱟ᱾ ᱚᱠᱟ ᱦᱚᱸ ᱵᱟᱭ ᱯᱚᱴᱟᱜᱼᱟ᱾ ᱟᱯᱱᱟᱨ ᱢᱟ ᱰᱟᱹᱝᱨᱤ ᱡᱤᱞᱮᱢ, ᱰᱟᱹᱝᱨᱤᱢ ᱵᱚᱸᱜᱟᱭ, ᱚᱠᱟᱨᱮ ᱥᱩᱠᱨᱤᱢ ᱵᱚᱸᱜᱟᱭ, ᱚᱠᱟᱨᱮ ᱵᱷᱤᱰᱤᱢ ᱵᱚᱸᱜᱟᱭ, ᱦᱮᱸ, ᱚᱠᱟᱨᱮ ᱢᱮᱨᱚᱢ ᱵᱚᱸᱜᱟᱭ, ᱟᱨ ᱟᱠᱚ ᱫᱚᱠᱚ ᱱᱩᱲᱤᱭᱟᱹ ᱠᱟᱭᱨᱟ ᱠᱚ ᱵᱚᱸᱜᱟᱭᱟ᱾ ᱟᱠᱚᱣᱟᱜ ᱪᱷᱩᱛ ᱪᱷᱟᱹᱴᱭᱟᱹᱨ ᱨᱮ ᱵᱟᱢᱵᱽᱲᱮ ᱵᱚᱸᱜᱟᱭᱟ, ᱟᱠᱚᱣᱟᱜ ᱵᱟᱯᱞᱟ ᱵᱤᱦᱟᱹ ᱨᱮ ᱵᱟᱢᱵᱽᱲᱮ ᱵᱚᱸᱜᱟᱭᱟ, ᱟᱠᱚᱣᱟᱜ ᱵᱷᱟᱸᱰᱟᱱ ᱨᱮ ᱵᱟᱢᱵᱽᱲᱮ ᱵᱚᱸᱜᱟᱭᱟ᱾ ᱟᱯᱱᱟᱨᱟᱜ ᱨᱮᱫᱚ ᱱᱩᱠᱩ ᱫᱚ ᱵᱟᱠᱚ ᱞᱟᱜᱟᱜᱼᱟ᱾ ᱛᱮᱬᱩ ᱟᱵᱚ ᱫᱚ ᱛᱤᱥ ᱨᱮᱦᱚᱸ ᱦᱤᱱᱫᱩ ᱪᱮ ᱠᱷᱨᱤᱥᱴᱟᱱ ᱢᱩᱥᱞᱤᱢ ᱫᱚᱵᱚ ᱵᱟᱝ ᱠᱟᱱᱟ, ᱟᱵᱚ ᱫᱚᱵᱚ ᱥᱟᱱᱛᱟᱲ ᱠᱟᱱᱟ ᱟᱨ ᱥᱟᱨᱱᱟ ᱫᱷᱚᱨᱚᱢ ᱦᱚᱲ ᱠᱟᱱᱟ ᱵᱚ᱾ ᱱᱚᱜᱼᱚᱭ ᱱᱤᱭᱟᱹ ᱠᱟᱛᱷᱟ ᱠᱚ ᱢᱮᱱ ᱠᱟᱛᱮ ᱜᱮ ᱟᱹᱰᱤ ᱵᱟᱹᱲᱛᱤ ᱫᱚ ᱦᱟᱸᱜ ᱵᱟᱹᱧ ᱢᱮᱱᱟ, ᱡᱮᱦᱮᱛᱩ ᱟᱹᱰᱤ ᱜᱷᱟᱹᱲᱤᱡ ᱫᱩᱲᱩᱵ ᱫᱩᱲᱩᱵ ᱛᱮᱦᱚᱸ ᱯᱮ ᱞᱟᱸᱜᱟ ᱟᱠᱟᱱ ᱜᱮᱭᱟ᱾ ᱟᱫᱚ ᱢᱟ, ᱟᱹᱰᱤ ᱟᱭᱢᱟ ᱥᱟᱨᱦᱟᱣ ᱮᱢ ᱠᱟᱛᱮ ᱢᱩᱪᱟᱹᱫ ᱨᱮ ᱵᱤᱫᱟᱹᱭ ᱡᱚᱦᱟᱨ ᱤᱧ ᱮᱢᱟ ᱯᱮ ᱠᱟᱱᱟ᱾